ᱥᱟᱱᱟᱢ ᱠᱚᱜᱮ ᱡᱚᱦᱟᱨ᱾ ᱦᱮᱸ, ᱢᱟ ᱡᱚᱦᱟᱨ᱾ ᱞᱤᱴᱟᱹ ᱵᱩᱥᱟᱹ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱛᱟᱦᱮᱱ ᱠᱟᱱᱟ᱾ ᱟᱫᱚ ᱛᱮᱦᱮᱧ ᱱᱟᱜ ᱠᱷᱟᱱ ᱞᱮᱛᱟᱲ ᱜᱮ ᱛᱚᱸᱜᱮ ᱢᱮᱱᱟᱜ ᱱᱚᱣᱟ ᱞᱤᱴᱟᱹ ᱵᱩᱥᱟᱹ ᱯᱨᱚᱰᱟᱠᱥᱚᱱ ᱤᱭᱩᱴᱩᱵᱽ ᱪᱮᱱᱮᱞ ᱨᱮ ᱠᱩᱠᱞᱤ ᱛᱮᱞᱟ ᱟᱠᱷᱲᱟ᱾ ᱛᱮᱦᱮᱧ ᱦᱚᱸᱵᱚᱱ ᱧᱟᱢ ᱟᱠᱟᱫᱮᱭᱟ ᱵᱤᱱᱛᱤ ᱜᱩᱨᱩ ᱢᱟᱹᱱ ᱞᱚᱵᱚ ᱢᱩᱨᱢᱩ ᱜᱚᱢᱠᱮ᱾ ᱜᱚᱢᱠᱮ ᱡᱚᱦᱟᱨ᱾ ᱦᱮᱸ, ᱢᱟ ᱡᱚᱦᱟᱨ᱾ ᱟᱫᱚ ᱛᱮᱦᱮᱧ ᱧᱮᱧᱮᱞᱤᱭᱟᱹ ᱠᱚ ᱱᱟᱜ ᱠᱷᱟᱱ ᱠᱩᱠᱞᱤ ᱱᱚᱝᱠᱟ ᱠᱚ ᱫᱚᱦᱚ ᱟᱠᱟᱫᱟ, ᱞᱚᱠᱠᱷᱤᱠᱟᱱᱛᱚ ᱦᱟᱸᱥᱫᱟ ᱠᱩᱠᱞᱤ ᱫᱚᱦᱚ ᱟᱠᱟᱫᱟᱭ ᱡᱮ, ᱜᱚᱢᱠᱮ, ᱥᱟᱛ ᱵᱷᱚᱠᱠᱷᱚᱱ ᱥᱟᱱᱛᱟᱲ ᱥᱚᱢᱟᱡᱽ ᱨᱮ ᱪᱚᱞ ᱢᱮᱱᱟᱜᱼᱟ ᱥᱮ ᱵᱟᱝ? ᱱᱚᱣᱟ ᱵᱟᱠᱷᱨᱟ ᱛᱮᱢ ᱞᱟᱹᱭ ᱛᱟᱵᱚᱱᱟ᱾ ᱟᱫᱚ ᱱᱚᱜᱼᱚᱭ ᱛᱚ ᱥᱟᱛ ᱵᱷᱚᱠᱠᱷᱚᱱ ᱜᱮᱢ ᱞᱟᱹᱭ ᱠᱮᱫᱟ, ᱚᱱᱟ ᱫᱚ ᱯᱚᱨᱤᱥᱠᱟᱨ ᱵᱟᱝᱞᱟ ᱠᱟᱛᱷᱟ ᱠᱟᱱᱟ᱾ ᱵᱟᱝᱞᱟ ᱠᱟᱛᱷᱟ ᱠᱟᱱᱟ, ᱦᱳᱭ᱾ ᱛᱟᱨ ᱢᱟᱱᱮ ᱟᱵᱚ ᱫᱚ ᱥᱟᱛ ᱵᱷᱚᱠᱠᱷᱚᱱ ᱢᱮᱱᱛᱮ ᱠᱳᱱᱳ ᱠᱟᱛᱷᱟ ᱫᱚ ᱵᱟᱹᱱᱩᱜᱼᱟ᱾ ᱟᱪᱪᱷᱟ᱾ ᱛᱚ ᱡᱟᱦᱟᱸ ᱢᱮᱱᱟᱜᱼᱟ ᱚᱱᱟ ᱫᱚ ᱦᱩᱭᱩᱜ ᱠᱟᱱᱟ ᱡᱮ ᱠᱩᱲᱤ ᱜᱤᱫᱽᱨᱟᱹ ᱚᱵᱡᱚᱲᱮ ᱛᱟᱦᱮᱱ ᱠᱷᱟᱱ, ᱩᱱ ᱥᱚᱢᱚᱭ ᱢᱤᱫᱴᱟᱝ ᱟᱭᱟᱜ ᱦᱚᱲᱢᱚ ᱨᱮᱱᱟᱜ ᱪᱟᱦᱤᱫᱟ ᱞᱮᱠᱟᱛᱮ ᱡᱚᱢ ᱧᱩ ᱨᱮᱱᱟᱜ ᱵᱷᱮᱱᱮᱜᱟᱨ ᱧᱮᱞᱚᱜᱼᱟ, ᱡᱟᱦᱟᱸ ᱫᱚ ᱡᱚᱢ ᱥᱟᱱᱟᱭᱮᱭᱟ᱾ ᱟᱪᱪᱷᱟ, ᱟᱪᱪᱷᱟ᱾ ᱟᱫᱚ ᱩᱱ ᱥᱚᱢᱚᱭ ᱡᱩᱫᱤ ᱚᱱᱟ ᱠᱚ ᱡᱚᱢ ᱧᱩ ᱵᱟᱭ ᱧᱟᱢᱟ, ᱛᱟᱦᱞᱮ ᱩᱱᱤ ᱡᱟᱦᱟᱸᱭ ᱜᱤᱫᱽᱨᱟᱹᱭ ᱵᱮᱱᱟᱜ ᱠᱟᱱ, ᱩᱱᱤ ᱵᱚᱞᱤᱥᱴᱷᱚ ᱵᱟᱭ ᱵᱮᱱᱟᱜᱼᱟ᱾ ᱵᱟᱭ ᱵᱮᱱᱟᱜᱼᱟ, ᱟᱪᱪᱷᱟ᱾ ᱟᱨ ᱩᱱᱤ ᱟᱭᱳ ᱦᱚᱲ ᱡᱩᱫᱤ ᱟᱸᱥᱚᱜᱼᱟᱭ, ᱛᱟᱦᱞᱮ ᱜᱤᱫᱽᱨᱟᱹᱣᱟᱜ ᱦᱚᱸ ᱩᱞᱤ ᱫᱟᱜ ᱡᱚᱨᱚᱜᱼᱟ, ᱱᱚᱝᱠᱟᱱᱟᱜ ᱠᱟᱛᱷᱟ ᱠᱚ ᱨᱚᱲ ᱮᱫᱟ᱾ ᱟᱪᱪᱷᱟ, ᱟᱪᱪᱷᱟ᱾ ᱟᱫᱚ ᱚᱱᱟ ᱫᱚ ᱵᱤᱜᱽᱜᱟᱱᱤᱠ ᱥᱮᱫ ᱛᱮᱢ ᱞᱟᱹᱭ ᱟᱨ ᱥᱟᱶᱛᱟ ᱥᱮᱫ ᱛᱮᱢ ᱞᱟᱹᱭ, ᱟᱪᱪᱷᱟ, ᱟᱹᱰᱤ ᱡᱟᱹᱨᱩᱲᱟᱱᱟᱜ ᱠᱟᱱᱟ᱾ ᱡᱟᱹᱨᱩᱲᱟᱜ ᱫᱚ ᱱᱚᱣᱟ ᱠᱟᱱᱟ ᱡᱮ ᱩᱱᱤ ᱩᱱ ᱥᱚᱢᱚᱭ ᱫᱚ ᱯᱤᱴᱷᱟᱹ, ᱞᱟᱴᱷᱟ, ᱡᱤᱞ, ᱦᱟᱹᱠᱩ ᱚᱠᱟ ᱞᱮᱠᱟ ᱮ ᱠᱩᱥᱤᱭᱟᱜᱼᱟ, ᱚᱱᱠᱟ ᱢᱟᱱᱮ ᱢᱚᱱᱮ ᱯᱮᱨᱮᱡ ᱩᱱᱤ ᱡᱚᱢᱟᱜ ᱧᱩᱣᱟᱜ ᱮᱢᱟᱭ ᱦᱩᱭᱩᱜᱼᱟ᱾ ᱟᱪᱪᱷᱟ, ᱟᱪᱪᱷᱟ᱾ ᱮᱸᱰᱮᱠᱷᱟᱱ ᱜᱤᱫᱽᱨᱟᱹ ᱵᱩᱞᱤ ᱢᱟᱱᱮ ᱦᱩᱭᱩᱜᱼᱟ᱾ ᱟᱫᱚ ᱩᱱᱤ ᱢᱟ ᱱᱟᱦᱟᱜ ᱟᱭᱳ ᱵᱟᱵᱟ ᱠᱷᱚᱱ ᱫᱚ ᱪᱷᱟᱰᱟ ᱟᱠᱟᱱᱟ, ᱡᱟᱶᱟᱭ ᱚᱲᱟᱜ ᱨᱮ ᱢᱮᱱᱟᱭᱟ᱾ ᱟᱫᱚ ᱚᱸᱰᱮ ᱫᱚ ᱦᱟᱸᱜ ᱡᱟᱦᱟᱸ ᱞᱮᱠᱟᱭ ᱧᱟᱢᱟ ᱚᱱᱟ ᱢᱟ ᱴᱷᱤᱠ ᱜᱮ, ᱠᱤᱱᱛᱩ ᱱᱚᱝᱠᱟᱱᱟᱜ ᱠᱤᱪᱷᱩ ᱠᱤᱪᱷᱩ ᱢᱮᱱᱟᱜᱼᱟ, ᱡᱟᱦᱟᱸ ᱫᱚ ᱟᱭᱟᱜ ᱦᱚᱭᱛᱳ ᱢᱤᱢᱤᱫᱴᱟᱝ ᱦᱚᱲᱟᱜ ᱢᱤᱫᱴᱟᱝ ᱚᱱᱟ ᱡᱤᱱᱤᱥ ᱡᱚᱢ ᱥᱟᱱᱟᱭᱮᱭᱟ, ᱦᱳᱭ, ᱚᱱᱠᱟ ᱢᱤᱫᱴᱟᱝ ᱛᱟᱦᱮᱱ ᱛᱟᱠᱚᱣᱟ᱾ ᱚᱱᱟ ᱫᱚᱭ ᱵᱟᱰᱟᱭᱟ ᱜᱤᱫᱽᱨᱟᱹ ᱠᱩᱲᱤ ᱜᱤᱫᱽᱨᱟᱹ ᱮᱸᱜᱟᱛ ᱛᱮ᱾ ᱟᱪᱪᱷᱟ᱾ ᱟᱫᱚ ᱚᱱᱟᱛᱮ ᱠᱩᱲᱤ ᱜᱤᱫᱽᱨᱟᱹ ᱚᱵᱡᱚᱲ ᱠᱚ ᱛᱟᱦᱮᱱ ᱠᱷᱟᱱ, ᱟᱭᱳ ᱵᱟᱵᱟ ᱚᱲᱟᱜ ᱨᱮᱱ ᱦᱚᱲ ᱠᱚ ᱪᱟᱞᱟᱜᱼᱟ, ᱢᱟᱱᱮ ᱟᱭᱳ ᱵᱟᱵᱟ ᱜᱮᱠᱤᱱ ᱪᱟᱞᱟᱜᱼᱟ᱾ ᱦᱮᱸ, ᱟᱪᱪᱷᱟ᱾ ᱟᱭᱳ ᱵᱟᱵᱟ ᱠᱤᱱ ᱪᱟᱞᱟᱜᱼᱟ ᱟᱨ ᱚᱸᱰᱮ ᱯᱤᱴᱷᱟᱹ ᱞᱟᱴᱷᱟ ᱠᱤᱱ ᱤᱫᱤᱭᱟᱭᱟ᱾ ᱚᱠᱟᱨᱮ ᱥᱮᱫᱟᱭ ᱫᱚ ᱡᱚᱡᱚ ᱯᱟᱣᱞᱟ, ᱚᱠᱟ ᱫᱚ ᱦᱟᱣ ᱨᱤᱫ, ᱡᱟᱦᱟᱸ ᱠᱚ ᱩᱱᱤ ᱡᱚᱢᱟᱜ ᱯᱟᱹᱦᱤᱞᱮ ᱠᱩᱥᱤᱭᱟᱜ ᱛᱟᱦᱮᱸᱫ᱾ ᱟᱪᱪᱷᱟ, ᱟᱪᱪᱷᱟ᱾ ᱚᱱᱠᱟᱱᱟᱜ᱾ ᱟᱫᱚ ᱚᱱᱟ ᱫᱚ ᱢᱤᱫ ᱫᱷᱟᱣ ᱫᱚ ᱵᱟᱹᱠᱤᱱ ᱪᱟᱞᱟᱜᱼᱟ, ᱩᱱ ᱫᱚ ᱜᱷᱟᱱᱮ ᱜᱷᱟᱱᱮ ᱜᱮ ᱦᱤᱨᱤ ᱠᱤᱱ ᱪᱟᱞᱟᱜᱼᱟ ᱟᱨ ᱠᱤᱱ ᱡᱚᱢ ᱦᱚᱪᱚᱭᱮᱭᱟ᱾ ᱛᱟᱨ ᱢᱟᱱᱮ ᱠᱟᱛᱷᱟ ᱫᱚ ᱦᱩᱭᱩᱜ ᱠᱟᱱᱟ, ᱩᱱᱤ ᱠᱩᱲᱤ ᱜᱤᱫᱽᱨᱟᱹᱣᱟᱜ ᱥᱚᱢᱯᱩᱨᱱᱚ ᱡᱚᱢᱟᱜ ᱧᱩᱣᱟᱜ ᱫᱚᱨᱠᱟᱨᱚᱜᱼᱟ᱾ ᱟᱪᱪᱷᱟ᱾ ᱱᱚᱜᱼᱚ ᱱᱚᱣᱟ ᱜᱮ ᱦᱩᱭᱩᱜ ᱠᱟᱱᱟ ᱩᱱ ᱥᱚᱢᱚᱭ ᱨᱮᱱᱟᱜ ᱡᱟᱦᱟᱸ ᱩᱞᱴᱟᱹ ᱵᱚᱱ ᱢᱚᱱᱮᱭᱟ 7 ᱵᱚᱠᱚᱛ, ᱦᱳᱭ, ᱦᱳᱭ᱾ 7 ᱵᱚᱠᱚᱛ ᱢᱟ ᱵᱟᱝ ᱠᱟᱱᱟ᱾ ᱟᱪᱪᱷᱟ᱾ ᱟᱫᱚ ᱚᱱᱟ ᱨᱮᱱᱟᱜ ᱞᱟᱹᱠᱛᱤ ᱫᱚ ᱚᱱᱟ ᱠᱟᱱᱟ᱾ ᱟᱪᱪᱷᱟ, ᱟᱪᱪᱷᱟ᱾ ᱟᱨ ᱡᱚᱠᱷᱚᱱ ᱦᱟᱸᱜ ᱠᱤᱱ ᱦᱮᱡ ᱥᱮᱱ ᱫᱟᱲᱮᱭᱟᱜᱼᱟ, ᱡᱚᱠᱷᱚᱱ ᱜᱮ ᱵᱤᱞᱚᱢ ᱤᱫᱤ ᱢᱟᱛᱚ ᱦᱮᱡ ᱥᱮᱱ ᱛᱮ ᱚᱥᱩᱵᱤᱫᱷᱟᱭ ᱥᱮ, ᱦᱳᱭ, ᱩᱱ ᱫᱚ ᱵᱟᱭ ᱦᱤᱡᱩᱜᱼᱟ᱾ ᱵᱟᱭ ᱦᱤᱡᱩᱜᱼᱟ᱾ ᱦᱚᱭᱛᱳ 3 ᱪᱟᱸᱫᱚ, 4 ᱪᱟᱸᱫᱚ, 5 ᱪᱟᱸᱫᱚ ᱫᱚ ᱦᱮᱡ ᱥᱮᱱ ᱫᱚ ᱜᱟᱱᱚᱜᱼᱟ᱾ ᱩᱱ ᱫᱚᱠᱚ ᱱᱮᱣᱛᱟ ᱟᱹᱜᱩ ᱠᱤᱱᱟ᱾ ᱱᱚᱰᱮ ᱠᱚ ᱫᱚᱦᱚ ᱠᱤᱱᱟ᱾ ᱠᱩᱥᱤ ᱢᱚᱛᱚ ᱠᱚ ᱡᱚᱢ ᱦᱚᱪᱚ ᱠᱤᱱᱟ᱾ ᱡᱤᱞ ᱦᱟᱹᱠᱩ ᱟᱨ ᱠᱚ ᱯᱤᱴᱷᱟᱹ ᱞᱟᱴᱷᱟ ᱠᱤᱱᱟ᱾ ᱟᱪᱪᱷᱟ᱾ ᱟᱫᱚ ᱥᱮᱫᱟᱭᱟᱜ ᱦᱟᱯᱲᱟᱢ ᱠᱚ ᱨᱚᱲ ᱫᱚ ᱚᱱᱟ ᱯᱤᱴᱷᱟᱹ ᱰᱩᱸᱵᱩᱜ ᱫᱚ ᱟᱵᱚᱣᱟᱜ ᱫᱚ ᱢᱟᱱᱮ ᱥᱤᱵᱤᱞ ᱥᱮ ᱠᱩᱥᱤ ᱞᱮᱠᱟᱱᱟᱜ ᱡᱚᱢᱟᱜ ᱛᱟᱦᱮᱸ ᱠᱟᱱᱟ᱾ ᱟᱪᱪᱷᱟ, ᱟᱪᱪᱷᱟ᱾ ᱟᱨ ᱚᱱᱟ ᱠᱷᱚᱱᱟᱜ ᱟᱨ ᱢᱤᱫᱴᱟᱝ ᱫᱚ ᱦᱩᱭᱩᱜ ᱠᱟᱱᱟ ᱚᱱᱟ ᱡᱚᱡᱚ ᱯᱟᱣᱞᱟ, ᱚᱠᱟ ᱦᱟᱣᱨᱤᱫ, ᱚᱠᱟᱨᱮ ᱪᱟᱣᱞᱮ ᱟᱛᱟ, ᱡᱟᱦᱟᱸ ᱩᱱᱤ ᱥᱯᱮᱥᱟᱞ ᱯᱟᱹᱦᱤᱞᱮ ᱡᱚᱢ ᱛᱟᱦᱮᱸᱫ ᱜᱤᱫᱽᱨᱟᱹ ᱨᱮ᱾ ᱟᱪᱪᱷᱟ, ᱡᱟᱦᱟᱸ ᱚᱱᱟ ᱡᱚᱢ ᱞᱮᱠᱷᱟᱱ ᱩᱱᱤᱭᱟᱜ ᱛᱨᱤᱯᱛᱤ ᱦᱤᱡᱩᱜᱼᱟ᱾ ᱛᱨᱤᱯᱛᱤ ᱦᱤᱡᱩᱜᱼᱟ᱾ ᱚᱱᱟ ᱦᱩᱭᱩᱜ ᱠᱟᱱᱟ ᱯᱮᱨᱮᱡ ᱦᱚᱲᱢᱚ ᱨᱮᱱᱟᱜ ᱡᱚᱢᱟᱜ ᱧᱩᱣᱟᱜ᱾ ᱟᱪᱪᱷᱟ, ᱟᱪᱪᱷᱟ᱾ ᱟᱫᱚ ᱱᱤᱛᱚᱜ ᱡᱟᱦᱟᱸ ᱟᱢ ᱠᱟᱛᱷᱟ ᱡᱟᱦᱟᱸ ᱦᱤᱥᱟᱹᱵ ᱛᱮᱢ ᱨᱟᱠᱟᱵ ᱟᱠᱟᱫᱟ, ᱱᱤᱛᱚᱜ ᱧᱮᱞᱚᱜ ᱠᱟᱱᱟ 7 ᱢᱟᱥ ᱨᱮ, ᱡᱚᱠᱷᱚᱱ ᱩᱱᱤ ᱠᱩᱲᱤ ᱜᱤᱫᱽᱨᱟᱹ 7 ᱢᱟᱥ ᱨᱮ ᱯᱮᱨᱮᱡ ᱦᱚᱲᱢᱚ ᱟᱠᱟᱱᱟ, ᱟᱭᱳ ᱵᱟᱵᱟ ᱚᱲᱟᱜ ᱠᱷᱚᱱ ᱪᱟᱣᱞᱮ, ᱥᱟᱦᱟᱱ, ᱯᱟᱛᱲᱟ, ᱞᱟᱹᱰᱩ, ᱢᱤᱴᱷᱟᱹᱭ ᱟᱢᱫᱟ ᱠᱚ ᱤᱫᱤᱭᱟ᱾ ᱦᱳᱭ᱾ ᱟᱨ ᱦᱟᱸᱰᱮᱱ ᱟᱛᱳ ᱦᱚᱲ ᱠᱚ ᱡᱚᱢ ᱦᱚᱪᱚ ᱠᱚᱣᱟ᱾ ᱟᱪᱪᱷᱟ᱾ ᱱᱚᱣᱟ ᱫᱚ ᱮᱠᱫᱚᱢ ᱤᱧ ᱦᱤᱨᱠᱷᱟᱹᱣᱟᱜ ᱠᱟᱱᱟ, ᱱᱚᱣᱟ ᱥᱤᱥᱴᱮᱢ ᱫᱚ᱾ ᱟᱪᱪᱷᱟ, ᱟᱪᱪᱷᱟ᱾ ᱪᱮᱫᱟᱜ ᱤᱧ ᱦᱤᱨᱠᱷᱟᱹᱣᱟᱜ ᱠᱟᱱᱟ? ᱡᱟᱦᱟᱸᱭ ᱠᱩᱲᱤ ᱜᱤᱫᱽᱨᱟᱹ ᱯᱮᱨᱮᱡ ᱦᱚᱲᱢᱚ ᱢᱮᱱᱟᱭᱟ, ᱡᱟᱦᱟᱸᱭ ᱠᱩᱲᱤ ᱜᱤᱫᱽᱨᱟᱹ ᱵᱚᱱ ᱡᱚᱢ ᱦᱚᱪᱚ ᱞᱮᱠᱷᱟᱱ ᱱᱟᱯᱟᱭ ᱢᱟᱹᱱᱢᱤ ᱢᱤᱫᱴᱟᱝ ᱛᱮᱭᱟᱨᱚᱜ, ᱩᱱᱤ ᱵᱚᱱ ᱧᱟᱢᱮᱭᱟ᱾ ᱦᱳᱭ᱾ ᱤᱱᱟᱹ ᱦᱤᱞᱳᱜ ᱫᱚ ᱩᱱᱤ ᱠᱩᱲᱤ ᱜᱤᱫᱽᱨᱟᱹ ᱫᱚᱢ ᱡᱟᱞᱟ ᱪᱟᱵᱟ ᱠᱟᱭ ᱠᱟᱱᱟ, ᱯᱮᱲᱟ ᱛᱮᱢ ᱯᱮᱨᱮᱡ ᱠᱟᱭ ᱠᱟᱱᱟ᱾ ᱟᱭᱟᱜ ᱚᱲᱟᱜ ᱨᱮ ᱯᱮᱲᱟ ᱠᱚ ᱛᱟᱦᱮᱱ ᱠᱷᱟᱱ ᱩᱱᱤ ᱡᱟᱹᱯᱤᱫ ᱵᱟᱭ ᱧᱟᱢᱟ᱾ ᱮᱠᱫᱚᱢ᱾ ᱠᱟᱹᱢᱤ ᱦᱩᱭᱩᱜ ᱛᱟᱭᱟ᱾ ᱟᱨ ᱟᱛᱳ ᱡᱟᱠᱟᱛ ᱛᱮᱢ ᱡᱚᱢ ᱦᱚᱪᱚᱭᱮᱫ ᱠᱚᱣᱟ᱾ ᱟᱛᱳ ᱡᱟᱠᱟᱛ ᱠᱚ ᱯᱮᱨᱮᱡ ᱦᱚᱲᱢᱚ ᱟᱠᱟᱱᱟ ᱠᱤ? ᱩᱱᱠᱩ ᱠᱚ ᱥᱟᱫ ᱟᱠᱟᱱᱟ ᱠᱤ? ᱚᱱᱟ ᱟᱛᱳ ᱦᱚᱲ ᱫᱚ ᱮᱠᱫᱚᱢ ᱡᱚᱢ ᱦᱚᱪᱚ ᱵᱟᱝ ᱴᱷᱤᱠᱟ᱾ ᱟᱛᱳ ᱦᱚᱲ ᱫᱚ ᱟᱞᱚᱯᱮ ᱡᱚᱢ ᱦᱚᱪᱚ ᱠᱚᱣᱟ, ᱚᱱᱟ ᱵᱷᱩᱞ ᱥᱤᱥᱴᱮᱢ ᱠᱟᱱ ᱛᱟᱵᱚᱱᱟ᱾ ᱟᱪᱪᱷᱟ, ᱟᱪᱪᱷᱟ᱾ ᱱᱚᱰᱮ ᱠᱷᱚᱨᱪᱟ ᱨᱮᱱᱟᱜ ᱵᱮᱯᱟᱨ ᱦᱚᱸ ᱠᱟᱱᱟ ᱟᱨ ᱚᱥᱚᱱᱢᱟᱱ ᱨᱮᱱᱟᱜ ᱵᱮᱯᱟᱨ ᱠᱟᱱᱟ᱾ ᱟᱪᱪᱷᱟ᱾ ᱠᱟᱛᱷᱟ ᱨᱟᱠᱟᱵ ᱮᱱᱟ ᱡᱮ ᱚᱠᱟ ᱫᱚᱠᱚ ᱦᱮᱡ ᱟᱠᱟᱱᱟ, ᱵᱟᱝᱟ ᱥᱟᱫ ᱡᱚᱢ ᱦᱚᱪᱚ᱾ ᱚᱠᱚᱭ ᱠᱚ ᱡᱚᱢ ᱦᱚᱪᱚᱭᱮᱫ ᱠᱚᱣᱟ? ᱟᱛᱳ ᱦᱚᱲ᱾ ᱛᱟᱦᱞᱮ ᱟᱛᱳ ᱦᱚᱲ ᱠᱚ ᱥᱟᱫ ᱟᱠᱟᱱᱟ ᱠᱤ? ᱟᱛᱳ ᱦᱚᱲ ᱠᱚ ᱯᱮᱨᱮᱡ ᱦᱚᱲᱢᱚ ᱟᱠᱟᱱᱟ ᱠᱤ? ᱠᱟᱛᱷᱟ ᱨᱮᱜᱮ ᱛᱚᱨᱟ ᱵᱩᱡᱷᱟᱹᱜ ᱠᱟᱱᱟ᱾ ᱦᱳᱭ, ᱦᱳᱭ᱾ ᱛᱟᱦᱞᱮ ᱱᱤᱥᱪᱚᱭ ᱟᱛᱳ ᱨᱮᱫᱚ ᱵᱟᱠᱚ ᱥᱟᱫ ᱟᱠᱟᱱᱟ᱾ ᱵᱟᱝ᱾ ᱟᱛᱳ ᱨᱮᱫᱚ ᱵᱟᱠᱚ ᱯᱮᱨᱮᱡ ᱦᱚᱲᱢᱚ ᱟᱠᱟᱱᱟ᱾ ᱚᱠᱚᱭᱮ ᱯᱮᱨᱮᱡ ᱦᱚᱲᱢᱚ ᱟᱠᱟᱱᱟ, ᱩᱱᱤ ᱵᱚᱱ ᱡᱚᱢ ᱦᱚᱪᱚᱭᱮᱭᱟ᱾ ᱟᱪᱪᱷᱟ, ᱟᱪᱪᱷᱟ᱾ ᱟᱫᱚ ᱩᱱᱤ ᱫᱚ ᱢᱤᱫ ᱫᱤᱱ ᱨᱮ ᱡᱩᱫᱤ ᱢᱤᱫ ᱴᱩᱠᱩᱡ ᱮᱢ ᱮᱢᱟᱭᱟ, ᱡᱚᱢ ᱫᱟᱲᱮᱭᱟᱜᱼᱟᱭ? ᱵᱟᱝᱟ, ᱫᱤᱱ ᱫᱤᱱ ᱛᱮ᱾ ᱛᱟᱦᱞᱮ ᱩᱱᱤ ᱫᱚ ᱫᱤᱱ ᱫᱤᱱ ᱛᱮ ᱡᱚᱢ ᱦᱩᱭᱩᱜᱼᱟ, ᱡᱟᱦᱟᱸ ᱞᱮᱠᱟ ᱰᱟᱠᱛᱟᱨᱤ ᱯᱚᱫᱽᱫᱷᱚᱛᱤ, ᱢᱟᱥᱮ ᱢᱟᱥᱮ ᱩᱱᱤᱭᱟᱜ ᱦᱚᱲᱢᱚ ᱪᱤᱠᱤᱛᱥᱟ ᱦᱩᱭᱩᱜᱼᱟ, ᱚᱠᱟ ᱞᱮᱠᱟ ᱩᱱᱤᱭᱟᱜ ᱦᱚᱲᱢᱚ ᱚᱠᱟ ᱥᱚᱢᱚᱭ ᱚᱠᱟ ᱞᱮᱠᱟ ᱡᱚᱢᱟᱜ ᱫᱚᱨᱠᱟᱨ, ᱚᱱᱠᱟ ᱮᱢᱟᱭ ᱦᱩᱭᱩᱜᱼᱟ᱾ ᱟᱪᱪᱷᱟ, ᱟᱪᱪᱷᱟ᱾ ᱮᱵᱚᱝ ᱚᱱᱟ ᱫᱚ ᱟᱭᱳ ᱵᱟᱵᱟ ᱠᱤᱱ ᱮᱢᱟᱭᱟ᱾ ᱮᱢᱟᱭᱟ ᱠᱤᱱ᱾ ᱱᱚᱜᱼᱚ ᱱᱟ ᱦᱩᱭᱩᱜ ᱠᱟᱱᱟ ᱟᱵᱚᱣᱟᱜ ᱥᱤᱥᱴᱮᱢ ᱫᱚ᱾ ᱟᱪᱪᱷᱟ, ᱟᱪᱪᱷᱟ᱾ ᱚᱱᱮ ᱡᱮ ᱜᱟᱹᱰᱤ ᱛᱮᱵᱚᱱ ᱤᱫᱤᱭᱟ, ᱦᱟᱸᱰᱮ ᱟᱛᱳ ᱦᱚᱲ ᱡᱚᱢ ᱦᱚᱪᱚ, ᱱᱚᱣᱟ ᱫᱚ ᱯᱩᱨᱟᱹᱯᱩᱨᱤ ᱵᱷᱩᱞ ᱠᱟᱱᱟ᱾ ᱟᱪᱪᱷᱟ, ᱟᱪᱪᱷᱟ᱾ ᱚᱱᱟ ᱛᱟᱭᱚᱢ ᱡᱟᱱᱟᱢ ᱫᱤᱥᱚᱢ ᱤᱭᱩᱴᱩᱵᱽ ᱪᱮᱱᱮᱞ ᱠᱩᱠᱞᱤ ᱫᱚᱦᱚ ᱠᱟᱫᱟᱭ ᱡᱮ ᱠᱚᱲᱟ ᱜᱤᱫᱽᱨᱟᱹ ᱫᱚ ᱵᱟᱨᱭᱟ ᱯᱮᱭᱟ ᱵᱟᱹᱦᱩ ᱠᱟᱛᱮ ᱨᱮᱦᱚᱸ ᱛᱟᱞᱟ ᱚᱲᱟᱜ ᱠᱚᱣᱟ ᱵᱚᱱ, ᱢᱮᱱᱠᱷᱟᱱ ᱠᱩᱲᱤ ᱜᱤᱫᱽᱨᱟᱹ ᱫᱚ ᱪᱮᱫᱟᱜ ᱢᱤᱫᱴᱷᱮᱱ ᱡᱟᱶᱟᱭ ᱛᱟᱭᱚᱢ ᱟᱨ ᱢᱤᱫᱴᱷᱮᱱ ᱡᱟᱶᱟᱭ ᱞᱮᱱᱠᱷᱟᱱ ᱵᱟᱵᱚᱱ ᱛᱟᱞᱟ ᱚᱲᱟᱜᱮᱭᱟ? ᱱᱚᱣᱟ ᱵᱟᱠᱷᱨᱟ ᱛᱮᱢ ᱞᱟᱹᱭ ᱛᱟᱵᱚᱱᱟ᱾ ᱟᱹᱰᱤ ᱡᱚᱛᱷᱟᱛ ᱠᱟᱛᱷᱟ ᱠᱟᱱᱟ᱾ ᱟᱫᱚ ᱢᱤᱫᱴᱟᱝ ᱠᱚᱲᱟ ᱜᱤᱫᱽᱨᱟᱹᱭ ᱡᱚᱱᱢᱚ ᱟᱠᱟᱱᱟ ᱢᱩᱨᱢᱩ ᱯᱟᱹᱨᱤᱥ ᱨᱮ, ᱟᱨ ᱢᱤᱫᱴᱟᱝ ᱠᱩᱲᱤ ᱜᱤᱫᱽᱨᱟᱹᱭ ᱡᱚᱱᱢᱚ ᱟᱠᱟᱱᱟ ᱦᱟᱸᱥᱫᱟ ᱯᱟᱹᱨᱤᱥ ᱨᱮ᱾ ᱱᱩᱠᱤᱱᱟᱜ ᱵᱟᱯᱞᱟ ᱦᱩᱭᱱᱟ᱾ ᱦᱳᱭ᱾ ᱛᱟᱦᱞᱮ ᱵᱟᱯᱞᱟ ᱠᱟᱛᱮ ᱪᱮᱫ ᱵᱚᱱ ᱧᱮᱞᱟ? ᱩᱱᱤ ᱠᱩᱲᱤ ᱜᱤᱫᱽᱨᱟᱹ ᱫᱚ ᱟᱭᱳ ᱵᱟᱵᱟ ᱚᱲᱟᱜ ᱠᱷᱚᱱ ᱚᱪᱚᱜ ᱦᱩᱭᱩᱜ ᱛᱟᱭᱟ, ᱡᱟᱶᱟᱭ ᱚᱲᱟᱜ ᱦᱤᱡᱩᱜ ᱦᱩᱭᱩᱜ ᱛᱟᱭᱟ᱾ ᱡᱟᱶᱟᱭ ᱚᱲᱟᱜ ᱦᱤᱡᱩᱜ ᱦᱩᱭᱩᱜ ᱛᱟᱭᱟ᱾ ᱩᱱᱤ ᱠᱩᱲᱤ ᱜᱤᱫᱽᱨᱟᱹ ᱡᱟᱦᱟᱸ ᱟᱭᱳ ᱵᱟᱵᱟ ᱚᱲᱟᱜ ᱨᱮ ᱡᱟᱦᱟᱸ ᱯᱟᱹᱨᱤᱥ ᱛᱟᱦᱮᱸ ᱠᱟᱱ ᱛᱟᱭᱟ, ᱚᱱᱟ ᱯᱟᱹᱨᱤᱥ ᱦᱚᱸ ᱟᱫᱚᱜ ᱛᱟᱭᱟ, ᱠᱚᱲᱟ ᱜᱤᱫᱽᱨᱟᱹ ᱴᱷᱮᱱ ᱯᱟᱹᱨᱤᱥ ᱮ ᱧᱟᱢᱟ᱾ ᱯᱟᱹᱨᱤᱥ ᱮ ᱧᱟᱢᱟ, ᱦᱮᱸ᱾ ᱪᱮᱫᱟᱜ? ᱚᱱᱮ ᱵᱟᱯᱞᱟ ᱠᱷᱟᱹᱛᱤᱨ ᱛᱮ, ᱢᱤᱫ ᱴᱤᱠᱟᱹᱜ ᱥᱤᱸᱫᱩᱨ ᱠᱷᱟᱹᱛᱤᱨ ᱛᱮ᱾ ᱛᱟᱦᱞᱮ ᱚᱱᱮ ᱚᱸᱰᱮ ᱜᱮ ᱩᱱᱤᱭᱟᱜ ᱫᱚ ᱡᱟᱹᱛᱤ ᱫᱚ ᱪᱟᱵᱟᱭᱮᱱ ᱛᱟᱭᱟ᱾ ᱟᱪᱪᱷᱟ᱾ ᱟᱨ ᱩᱱᱤᱭᱟᱜ ᱡᱩᱫᱤ ᱡᱟᱹᱛᱤ ᱵᱟᱝ ᱪᱟᱵᱟᱜᱼᱟ ᱵᱟᱯᱞᱟ ᱛᱟᱞᱟᱛᱮ, ᱛᱟᱦᱞᱮ ᱟᱭᱳ ᱢᱤᱫᱴᱟᱝ ᱡᱟᱹᱛᱤ, ᱵᱟᱵᱟ ᱢᱤᱫᱴᱟᱝ ᱡᱟᱹᱛᱤ, ᱢᱟᱥᱮ᱾ ᱟᱭᱳ ᱢᱤᱫᱴᱟᱝ ᱚᱲᱟᱜ, ᱵᱟᱵᱟ ᱢᱤᱫᱴᱟᱝ ᱚᱲᱟᱜ᱾ ᱟᱫᱚ ᱵᱷᱩᱞᱩᱜᱼᱟ᱾ ᱵᱷᱩᱞᱩᱜᱼᱟ, ᱦᱮᱸ᱾ ᱚᱱᱟᱛᱮ ᱩᱱᱠᱤᱱ ᱫᱚ ᱢᱤᱫ ᱴᱷᱮᱱ ᱠᱤᱱ ᱛᱟᱦᱮᱱᱟ᱾ ᱚᱱᱟ ᱢᱤᱫ ᱴᱤᱰᱟᱹᱜ ᱥᱤᱸᱫᱩᱨ ᱛᱮ ᱠᱩᱲᱤ ᱜᱤᱫᱽᱨᱟᱹ ᱟᱭᱳ ᱟᱡ ᱵᱟᱵᱟ ᱡᱟᱹᱛᱤ ᱯᱟᱹᱨᱤᱥ ᱮ ᱟᱫ ᱮᱫᱟ, ᱚᱸᱰᱮᱱᱟᱜ ᱣᱟᱨᱤᱥ ᱮ ᱟᱫ ᱮᱫᱟ, ᱟᱨ ᱚᱸᱰᱮᱱᱟᱜ ᱢᱟᱱᱮ ᱯᱚᱨᱤᱪᱤᱛᱤ ᱟᱫ ᱮᱫᱟᱭ᱾ ᱚᱱᱠᱟ ᱨᱚᱠᱚᱢ ᱛᱮ ᱱᱚᱰᱮ ᱦᱮᱡ ᱮᱱᱟᱭ᱾ ᱦᱳᱭ᱾ ᱛᱟᱦᱚᱞᱮ ᱱᱤᱛᱚᱜ ᱫᱚᱵᱚᱱ ᱛᱷᱩᱛᱤ ᱠᱟᱱᱟ ᱛᱮᱦᱮᱧ ᱪᱮᱫ? ᱡᱮ ᱵᱟᱨᱭᱟ ᱯᱮᱭᱟ ᱵᱟᱯᱞᱟ᱾ ᱢᱟᱱᱮ, ᱪᱮᱫᱟᱜ ᱵᱚᱱ ᱛᱟᱞᱟ ᱚᱲᱟᱜ? ᱪᱮᱫᱟᱜ ᱵᱚᱱ ᱛᱟᱞᱟ ᱚᱲᱟᱜ ᱠᱟᱱᱟ? ᱦᱳᱭ᱾ ᱟᱫᱚ ᱩᱱᱤ ᱫᱚ ᱚᱱᱮ ᱡᱚᱱᱚᱢ ᱠᱩᱸᱣᱟᱨᱤ ᱜᱮ ᱛᱟᱦᱮᱸ ᱠᱟᱱᱛᱮ, ᱚᱱᱟᱛᱮ ᱚᱸᱰᱮ ᱦᱮᱡ ᱮᱱᱟᱭ᱾ ᱦᱮᱸ᱾ ᱛᱟᱦᱚᱞᱮ ᱱᱤᱛᱚᱜ ᱫᱚ ᱱᱟᱦᱟᱜ ᱫᱚ ᱵᱟᱯᱞᱟ ᱨᱮ ᱱᱩᱭ ᱡᱩᱫᱤ ᱮᱴᱟᱜ ᱨᱮ ᱡᱟᱶᱟᱭᱚᱜᱼᱟᱭ, ᱥᱮ ᱠᱚᱲᱟ ᱡᱩᱫᱤ ᱮᱴᱟᱜ ᱜᱮ ᱵᱟᱹᱦᱩ ᱡᱚᱝᱟ, ᱟᱫᱚ ᱠᱚᱲᱟ ᱦᱚᱸ ᱡᱮ ᱨᱟᱹᱥᱠᱟᱹ ᱛᱤᱧ ᱪᱷᱩᱴᱠᱤ ᱡᱚᱝ, ᱱᱚᱣᱟ ᱠᱚᱫᱚ ᱥᱤᱥᱴᱮᱢ ᱫᱚ ᱵᱟᱝ ᱠᱟᱱᱟ᱾ ᱵᱟᱝ ᱠᱟᱱᱟ, ᱦᱳᱭ᱾ ᱥᱮᱫᱟᱭ ᱦᱤᱞᱳᱜ ᱫᱚ ᱵᱚᱸᱜᱟ ᱵᱩᱨᱩ ᱦᱚᱸᱠᱚ ᱪᱷᱩᱴᱠᱤᱭᱮᱫ ᱛᱟᱦᱮᱸᱫ ᱞᱟᱹᱠᱛᱤ ᱠᱷᱟᱹᱛᱤᱨ᱾ ᱞᱟᱹᱠᱛᱤ ᱠᱷᱟᱹᱛᱤᱨ᱾ ᱞᱟᱹᱠᱛᱤ ᱠᱷᱟᱹᱛᱤᱨ᱾ ᱟᱫᱚ ᱞᱟᱹᱠᱛᱤ ᱫᱚ ᱚᱠᱟ ᱴᱷᱮᱱ ᱦᱩᱭᱩᱜᱼᱟ? ᱡᱩᱫᱤ ᱢᱤᱫᱴᱟᱝ ᱛᱤᱨᱞᱟᱹ ᱦᱚᱯᱚᱱ ᱜᱤᱫᱽᱨᱟᱹ ᱵᱟᱠᱚ ᱦᱩᱭᱩᱜᱼᱟ, ᱩᱱ ᱥᱚᱢᱚᱭ ᱢᱤᱫᱴᱟᱝ ᱠᱚᱲᱟ ᱪᱷᱩᱴᱠᱤ ᱫᱟᱨᱮ ᱡᱚᱢᱟ᱾ ᱡᱚᱠᱷᱚᱱ ᱢᱤᱫᱴᱟᱝ ᱠᱩᱲᱤ ᱦᱚᱯᱚᱱ ᱪᱚᱨᱤᱛᱨᱚ ᱵᱟᱹᱲᱤᱡ ᱠᱟᱛᱮ ᱮᱴᱟᱜ ᱨᱮ ᱡᱟᱶᱟᱭ ᱩᱪᱟᱹᱲᱚᱜᱼᱟᱭ, ᱩᱱ ᱥᱚᱢᱚᱭ ᱠᱚᱲᱟ ᱦᱚᱯᱚᱱᱮ ᱪᱷᱩᱴᱠᱤ ᱫᱟᱨᱮ ᱡᱚᱢᱟ᱾ ᱱᱚᱜᱼᱚ ᱱᱚᱝᱠᱟᱱ ᱠᱚᱛᱚᱠ ᱜᱩᱞᱟᱹ ᱠᱟᱨᱚᱱ ᱪᱷᱟᱲᱟ ᱵᱟᱭ ᱪᱷᱩᱴᱠᱤ ᱫᱟᱨᱮ ᱡᱚᱢᱟ᱾ ᱟᱪᱪᱷᱟ, ᱟᱪᱪᱷᱟ᱾ ᱛᱟᱦᱞᱮ ᱩᱱᱤ ᱡᱩᱫᱤ ᱠᱩᱲᱤ ᱜᱤᱫᱽᱨᱟᱹ ᱠᱟᱛᱷᱟ ᱫᱚ ᱵᱟᱝ ᱞᱟᱹᱜᱤᱫ, ᱵᱟᱹᱦᱩ ᱨᱮᱭᱟᱜ, ᱱᱚᱰᱮ ᱵᱟᱹᱦᱩ ᱮᱨᱟᱭᱮᱱᱟᱭ᱾ ᱦᱮᱸ᱾ ᱟᱫᱚ ᱱᱤᱛᱚᱜ ᱡᱚᱠᱷᱚᱱ ᱦᱟᱸᱰᱮ ᱡᱟᱶᱟᱭᱚᱜ ᱠᱟᱱᱟᱭ, ᱟᱫᱚ ᱩᱱᱠᱩ ᱫᱚᱠᱚ ᱞᱟᱹᱭᱟ, "ᱱᱩᱭ ᱫᱚ ᱪᱷᱟᱹᱰᱣᱤ ᱵᱟᱹᱦᱩ ᱠᱟᱱᱟᱭ᱾" ᱟᱪᱪᱷᱟ, ᱟᱪᱪᱷᱟ᱾ ᱟᱨ ᱱᱩᱭ ᱠᱚᱲᱟ ᱜᱤᱫᱽᱨᱟᱹ ᱡᱚᱠᱷᱚᱱ ᱵᱟᱹᱦᱩ ᱩᱰᱩᱠ ᱮᱱ ᱛᱟᱭᱟᱭ ᱥᱮ ᱵᱟᱹᱦᱩ ᱛᱟᱦᱮᱱ ᱛᱮ ᱨᱮᱦᱚᱸ, ᱪᱷᱩᱴᱠᱤ ᱮᱱᱟᱭ, ᱟᱫᱚ ᱩᱱᱤ ᱫᱚ ᱚᱱᱮ ᱡᱮ ᱟᱭᱟᱜ ᱫᱚ ᱤᱛᱟᱹ ᱫᱟᱨᱮ ᱠᱟᱱ ᱛᱟᱭᱟ, ᱟᱪᱪᱷᱟ᱾ ᱤᱛᱟᱹ ᱮᱨᱤᱡ ᱠᱟᱱᱟᱭ, ᱚᱱᱮ ᱡᱮ ᱮᱴᱟᱜ ᱦᱚᱲᱟᱜ ᱫᱷᱚᱨᱢᱚ, ᱡᱟᱹᱛᱤ ᱦᱟᱛᱟᱣ ᱫᱟᱲᱮᱭᱟᱜᱼᱟᱭ, ᱚᱱᱟᱛᱮ ᱟᱨ ᱢᱤᱫᱴᱟᱝ ᱦᱚᱲᱟᱜ ᱡᱟᱹᱛᱤ ᱦᱟᱛᱟᱣ ᱫᱟᱲᱮᱭᱟᱜᱼᱟᱭ᱾ ᱟᱪᱪᱷᱟ, ᱟᱪᱪᱷᱟ, ᱢᱟᱱᱮ ᱠᱚᱲᱟ ᱜᱤᱫᱽᱨᱟᱹ ᱫᱚᱵᱚᱱ ᱛᱟᱞᱟ ᱚᱲᱟᱜ ᱫᱟᱲᱮᱭᱟᱭᱟ᱾ ᱛᱟᱞᱟ ᱚᱲᱟᱜ ᱨᱮᱜᱮ ᱛᱟᱦᱮᱱᱟᱭ᱾ ᱟᱪᱪᱷᱟ, ᱟᱪᱪᱷᱟ, ᱟᱪᱪᱷᱟ᱾ ᱟᱵᱚ ᱫᱚ ᱦᱩᱭᱩᱜ ᱠᱟᱱᱟ ᱯᱩᱨᱩᱥ ᱛᱟᱱᱛᱨᱤᱠ ᱥᱚᱢᱟᱡᱽ᱾ ᱥᱚᱢᱟᱡᱽ, ᱦᱳᱭ᱾ ᱡᱩᱫᱤ ᱯᱤᱛᱨᱤᱛᱟᱱᱛᱨᱤᱠ ᱥᱚᱢᱟᱡᱽ ᱵᱟᱝ ᱦᱩᱭ ᱠᱚᱜᱼᱟ, ᱛᱟᱦᱞᱮ ᱠᱩᱲᱤ ᱜᱤᱫᱽᱨᱟᱹ ᱡᱟᱦᱟᱸ ᱴᱷᱮᱱ ᱵᱟᱝ ᱴᱷᱮᱱ ᱠᱤᱱ ᱛᱟᱦᱮᱸ ᱠᱚᱜᱼᱟ᱾ ᱟᱪᱪᱷᱟ, ᱟᱪᱪᱷᱟ᱾ ᱚᱠᱚᱭ ᱠᱤᱥᱟᱹᱬᱟ ᱚᱸᱰᱮ ᱛᱟᱦᱮᱸ ᱠᱤᱱ ᱛᱟᱦᱮᱸ ᱠᱚᱜᱼᱟ᱾ ᱠᱤᱱᱛᱩ ᱵᱟᱝ, ᱨᱮᱸᱜᱮᱡ ᱨᱮᱦᱚᱸ ᱱᱟᱪᱟᱨ ᱨᱮᱦᱚᱸ ᱠᱩᱲᱤ ᱜᱤᱫᱽᱨᱟᱹ ᱫᱚ ᱡᱟᱶᱟᱭ ᱚᱲᱟᱜ ᱜᱮ ᱪᱟᱞᱟᱣ ᱦᱩᱭᱩᱜᱼᱟ, ᱟᱨ ᱠᱩᱲᱤ ᱜᱤᱫᱽᱨᱟᱹ ᱫᱚ ᱡᱟᱶᱟᱭᱟᱜ ᱯᱟᱹᱨᱤᱥ ᱜᱮ ᱧᱟᱢ ᱦᱩᱭᱩᱜᱼᱟ᱾ ᱟᱪᱪᱷᱟ, ᱟᱪᱪᱷᱟ᱾ ᱱᱚᱜᱼᱚ ᱱᱚᱣᱟ ᱠᱟᱨᱚᱱ ᱛᱮᱜᱮ ᱠᱚᱲᱟ ᱜᱤᱫᱽᱨᱟᱹ ᱫᱚ ᱟᱭᱟᱜ ᱡᱟᱹᱛᱤ ᱫᱷᱚᱨᱚᱢ ᱨᱮ ᱛᱟᱦᱮᱱ ᱠᱟᱱᱟᱭ, ᱠᱩᱲᱤ ᱜᱤᱫᱽᱨᱟᱹ ᱫᱚ ᱦᱮᱨ ᱯᱷᱮᱨᱚᱜ ᱠᱟᱱᱟ᱾ ᱟᱪᱪᱷᱟ, ᱟᱪᱪᱷᱟ᱾ ᱟᱫᱚ ᱡᱚᱠᱷᱚᱱ ᱦᱮᱨ ᱯᱷᱮᱨᱚᱜ ᱠᱟᱱᱟ, ᱩᱱᱤ ᱢᱟ ᱱᱟᱰᱮ ᱢᱟᱭ ᱢᱩᱨᱢᱩ ᱨᱮ ᱵᱚᱞᱚ ᱟᱠᱟᱱᱟ, ᱦᱟᱸᱥᱫᱟ ᱠᱷᱚᱡ ᱦᱚᱯᱚᱱ ᱮᱨᱟ᱾ ᱛᱟᱦᱞᱮ ᱩᱱᱤ ᱫᱚ ᱟᱫᱚ ᱱᱚᱰᱮ ᱠᱷᱚᱱ ᱫᱚ ᱪᱤᱠᱟᱹᱛᱮ ᱮᱴᱟᱜ ᱴᱷᱮᱱ ᱪᱟᱞᱟᱜᱼᱟ? ᱟᱪᱪᱷᱟ, ᱟᱪᱪᱷᱟ᱾ ᱢᱟᱱᱮ ᱵᱚᱸᱜᱟ ᱵᱩᱨᱩᱣᱟᱜ ᱥᱤᱥᱴᱮᱢ ᱨᱮᱫᱚ ᱢᱟᱹᱱᱢᱤ ᱠᱚ ᱵᱟᱯᱞᱟᱜᱼᱟ ᱢᱤᱫ ᱫᱷᱟᱣ, ᱡᱚᱱᱢᱚᱜ ᱟᱠᱚ ᱢᱤᱫ ᱫᱷᱟᱣ, ᱟᱨ ᱜᱩᱡᱩᱜ ᱟᱠᱚ ᱢᱤᱫ ᱫᱷᱟᱣ᱾ ᱡᱟᱦᱟᱸᱭ ᱠᱩᱲᱤ ᱜᱤᱫᱽᱨᱟᱹ ᱢᱤᱫ ᱫᱷᱟᱣ ᱪᱷᱩᱛᱤᱭᱮᱱᱟ, ᱵᱚᱸᱜᱟ ᱵᱩᱨᱩ ᱠᱚ ᱜᱨᱚᱦᱚᱱ ᱠᱮᱫᱮᱭᱟ, ᱢᱩᱨᱢᱩ ᱠᱚ ᱠᱤᱢᱤᱱ ᱢᱮᱱᱛᱮ ᱦᱩᱭᱱᱟᱭ, ᱩᱱᱤ ᱫᱤᱛᱤᱭᱚ ᱵᱟᱨ ᱫᱚ ᱵᱚᱸᱜᱟ ᱵᱩᱨᱩ ᱫᱚ ᱵᱟᱠᱚ ᱜᱨᱚᱦᱚᱱᱮᱭᱟ᱾ ᱟᱪᱪᱷᱟ, ᱟᱪᱪᱷᱟ᱾ ᱚᱱᱟᱛᱮ ᱩᱱᱤ ᱫᱚ ᱪᱷᱟᱹᱰᱣᱤ ᱢᱮᱱᱛᱮ ᱞᱮᱠᱷᱟᱜ ᱟᱭ᱾ ᱟᱨ ᱚᱱᱟ ᱛᱮᱜᱮ ᱠᱚᱲᱟ ᱜᱤᱫᱽᱨᱟᱹ ᱫᱚ ᱟᱭᱟᱜ ᱫᱚ ᱤᱛᱟᱹ ᱠᱟᱱᱛᱮ ᱫᱚ ᱮᱴᱟᱜ ᱦᱚᱲᱮ ᱱᱚᱰᱮ ᱟᱵᱟᱨᱮ ᱢᱮᱥᱟ ᱫᱟᱲᱮᱭᱟᱠᱚᱣᱟ᱾ ᱟᱫᱚ ᱚᱱᱟ ᱛᱮᱜᱮ ᱩᱱᱤ ᱠᱩᱲᱤ ᱜᱤᱫᱽᱨᱟᱹ ᱫᱚ ᱥᱮ ᱮᱴᱟᱜ ᱴᱷᱮᱱ ᱡᱟᱶᱟᱭ ᱞᱮᱱᱠᱷᱟᱱ ᱩᱱᱤ ᱫᱚ ᱵᱟᱵᱚ ᱟᱫᱚ ᱚᱸᱰᱮ ᱫᱚ ᱴᱷᱟᱶ ᱫᱚ ᱵᱟᱭ ᱧᱟᱢᱟ᱾ ᱟᱪᱪᱷᱟ, ᱟᱪᱪᱷᱟ, ᱟᱪᱪᱷᱟ᱾ ᱴᱷᱤᱠᱟᱹᱱ ᱜᱮᱭᱟ᱾ ᱚᱱᱟ ᱛᱟᱭᱚᱢ ᱟᱫᱚ ᱚᱸᱰᱮ ᱠᱟᱹᱡ ᱪᱩᱞᱩᱝ ᱠᱟᱛᱷᱟ ᱢᱮᱱᱟᱜᱼᱟ, ᱱᱚᱣᱟ ᱫᱚ ᱫᱚᱢᱮ ᱨᱟᱯᱟᱪᱟᱜ ᱢᱮᱱᱟᱜᱼᱟ ᱛᱚ᱾ ᱟᱪᱪᱷᱟ, ᱟᱪᱪᱷᱟ, ᱦᱮᱸ᱾ ᱟᱫᱚ ᱚᱱᱟ ᱢᱤᱫᱴᱟᱝ ᱪᱷᱟᱹᱰᱣᱤ ᱵᱟᱹᱦᱩ᱾ ᱦᱳᱭᱛᱳ ᱡᱟᱦᱟᱱ ᱠᱟᱨᱚᱱ ᱛᱮᱜᱮ ᱪᱷᱟᱹᱰᱣᱤ ᱫᱟᱲᱮᱭᱟᱜᱼᱟᱭ ᱛᱚ᱾ ᱟᱫᱚ ᱛᱟᱦᱞᱮ ᱚᱱᱠᱟᱱ ᱠᱚ ᱢᱮᱱᱟᱜ ᱠᱚᱣᱟ ᱡᱟᱦᱟᱸᱭ ᱫᱚ ᱪᱷᱟᱹᱰᱣᱤ ᱵᱟᱹᱦᱩ ᱜᱮ ᱦᱚᱭᱛᱳ ᱡᱚᱴᱟᱣ ᱠᱟᱛᱮ ᱟᱹᱜᱩ ᱠᱟᱭ ᱱᱟᱭ᱾ ᱛᱟᱦᱞᱮ ᱪᱷᱟᱹᱰᱣᱤ ᱵᱟᱹᱦᱩ ᱟᱹᱜᱩᱣᱟᱱ ᱠᱷᱟᱱ ᱪᱮᱫ ᱠᱚ ᱪᱤᱠᱟᱹᱭᱟ ᱟᱹᱛᱩ ᱦᱚᱲ? ᱯᱩᱭᱞᱩ ᱫᱚ ᱥᱟᱠᱟᱢ ᱚᱲᱮᱡ ᱫᱚᱨᱠᱟᱨᱚᱜᱼᱟ᱾ ᱦᱟᱱᱮ ᱡᱟᱦᱟᱸ ᱟᱭᱳ ᱵᱟᱵᱟ ᱚᱲᱟᱜ ᱠᱟᱱ ᱛᱟᱭᱟ, ᱩᱱᱠᱩ ᱵᱟᱠᱚ ᱯᱟᱸᱡᱟ ᱴᱷᱮᱥᱟ ᱫᱟᱲᱮᱭᱟᱭᱟ ᱡᱩᱫᱤ ᱥᱟᱠᱟᱢ ᱵᱟᱠᱚ ᱚᱲᱮᱡᱟ᱾ ᱟᱪᱪᱷᱟ, ᱟᱪᱪᱷᱟ᱾ ᱛᱟᱦᱞᱮ ᱥᱟᱠᱟᱢ ᱚᱲᱮᱡ ᱢᱤᱫᱴᱟᱝ ᱦᱟᱞᱟᱛ ᱛᱷᱩᱛᱤᱭᱮᱱᱟ᱾ ᱦᱳᱭ᱾ ᱟᱫᱚ ᱥᱟᱠᱟᱢ ᱠᱚ ᱚᱲᱮᱡ ᱠᱮᱫ ᱛᱮ ᱟᱫᱚ ᱠᱚ ᱯᱟᱸᱡᱟ ᱴᱷᱮᱥᱟ ᱠᱮᱫᱮᱭᱟ᱾ ᱟᱪᱪᱷᱟ, ᱟᱪᱪᱷᱟ᱾ ᱟᱫᱚ ᱠᱚ ᱯᱟᱸᱡᱟ ᱴᱷᱮᱥᱟ ᱠᱮᱫ ᱠᱷᱟᱱ ᱱᱚᱰᱮ ᱦᱚᱲ ᱠᱚ ᱵᱟᱲᱟᱭ ᱠᱮᱫᱟ ᱡᱮ ᱩᱱᱤ ᱫᱚ ᱯᱷᱟᱱᱱᱟ ᱵᱟᱹᱦᱩ ᱠᱟᱱᱟᱭ, ᱛᱚᱵᱮ ᱪᱷᱟᱰᱣᱤ ᱜᱮᱭᱟᱭ᱾ ᱛᱟᱦᱞᱮ ᱥᱟᱠᱟᱢ ᱢᱟ ᱚᱲᱮᱡ ᱦᱩᱭ ᱟᱠᱟᱱ᱾ ᱛᱟᱦᱞᱮ ᱥᱟᱠᱟᱢ ᱚᱲᱮᱡ ᱢᱟᱱᱮ ᱦᱟᱸᱰᱮ ᱠᱷᱚᱱ ᱦᱚᱸᱭ ᱰᱤᱥᱪᱟᱨᱡᱽ ᱟᱠᱟᱱᱟ᱾ ᱟᱪᱪᱷᱟ, ᱟᱪᱪᱷᱟ᱾ ᱛᱟᱦᱞᱮ ᱱᱤᱛᱚᱜ ᱫᱚ ᱩᱱᱤ ᱫᱚ ᱚᱴᱳᱢᱮᱴᱤᱠ ᱟᱭᱳ ᱵᱟᱵᱟ ᱜᱮ ᱦᱟᱸᱜ ᱧᱟᱢᱟᱭ ᱦᱟᱸᱜ᱾ ᱟᱪᱪᱷᱟ᱾ ᱚᱨᱤᱡᱤᱱᱟᱞ ᱫᱚ ᱵᱟᱝ, ᱚᱱᱟ ᱫᱚ ᱰᱩᱯᱞᱤᱠᱮᱴ ᱮ ᱧᱟᱢᱟ᱾ ᱦᱟᱸᱥᱫᱟ ᱠᱚᱭᱤᱡ ᱦᱚᱯᱚᱱ ᱮᱨᱟ ᱢᱩᱨᱢᱩ ᱴᱷᱮᱱ ᱡᱟᱶᱟᱭ ᱞᱮᱱᱟ᱾ ᱟᱫᱚ ᱚᱸᱰᱮ ᱠᱷᱚᱱᱮ ᱥᱟᱠᱟᱢ ᱚᱲᱮᱡ ᱠᱟᱛᱮ ᱮᱴᱟᱜ ᱨᱮ ᱡᱟᱶᱟᱭᱱᱟᱭ, ᱥᱚᱨᱮᱱ ᱴᱷᱮᱱᱮ ᱡᱟᱶᱟᱭᱱᱟ᱾ ᱛᱟᱦᱞᱮ ᱥᱚᱨᱮᱱ ᱠᱚᱲᱟ ᱱᱤᱛᱚᱜ ᱫᱚ ᱩᱱᱤ ᱫᱚᱭ ᱪᱤᱠᱟᱹᱭᱮᱭᱟ? ᱵᱟᱦᱟ ᱥᱟᱶᱦᱟᱭᱮᱭᱟᱭ᱾ ᱢᱟᱱᱮ ᱥᱤᱸᱫᱩᱨ ᱛᱮᱫᱚ ᱢᱚᱞᱚᱝ ᱨᱮᱫᱚ ᱵᱟᱭ ᱤᱛᱩᱫᱮᱭᱟ᱾ ᱟᱪᱪᱷᱟ᱾ ᱢᱤᱫᱴᱟᱝ ᱠᱩᱲᱤ ᱜᱤᱫᱽᱨᱟᱹ ᱫᱚ ᱴᱷᱟᱹᱠᱨᱟᱹᱱ ᱨᱮᱱᱟᱜ ᱫᱟᱲᱮ ᱧᱟᱢᱟᱭ ᱢᱤᱫ ᱫᱷᱟᱣ ᱜᱮ᱾ ᱟᱪᱪᱷᱟ᱾ ᱚᱱᱟᱛᱮ ᱫᱚᱥᱨᱟ ᱫᱷᱟᱣ ᱡᱟᱶᱟᱭ ᱨᱮᱫᱚ ᱪᱷᱟᱰᱣᱤ ᱵᱟᱹᱦᱩ ᱫᱚ ᱥᱤᱸᱫᱩᱨ ᱫᱚ ᱵᱟᱵᱚᱱ ᱤᱛᱩᱫ ᱠᱚᱣᱟ᱾ ᱵᱟᱵᱚᱱ᱾ ᱛᱟᱦᱞᱮ ᱱᱩᱭ ᱜᱤᱫᱟᱹᱨ ᱯᱤᱫᱟᱹᱨ ᱠᱚ ᱦᱩᱭᱱᱟ᱾ ᱪᱤᱠᱟᱹ ᱦᱩᱭᱱᱟ? ᱵᱟᱯᱞᱟ ᱫᱚ ᱵᱟᱝ ᱦᱩᱭᱱᱟ, ᱵᱟᱦᱟ ᱥᱟᱶᱦᱟ ᱦᱩᱭᱱᱟ᱾ ᱜᱤᱫᱟᱹᱨ ᱯᱤᱫᱟᱹᱨ ᱠᱚ ᱦᱩᱭᱮᱱ ᱠᱷᱟᱱ ᱟᱫᱚ ᱩᱱᱠᱩ ᱜᱤᱫᱟᱹᱨ ᱯᱤᱫᱟᱹᱨ ᱟᱡ ᱭᱩ ᱫᱚᱠᱚ ᱵᱷᱟᱸᱰᱟᱱᱮᱭᱟ ᱥᱮ ᱵᱟᱝ? ᱟᱪᱪᱷᱟ᱾ ᱟᱹᱰᱤ ᱡᱚᱴᱤᱞ ᱯᱨᱚᱥᱱᱚ ᱠᱟᱱᱟ᱾ ᱱᱚᱰᱮ ᱡᱚᱠᱷᱚᱱ ᱠᱚ ᱵᱚᱸᱜᱟᱜ ᱠᱟᱱᱟ ᱟᱵᱜᱮ, ᱥᱮ ᱡᱟᱦᱟᱱᱟᱜ ᱜᱮ, ᱟᱫᱚ ᱠᱚ ᱞᱟᱹᱭᱟ, "ᱱᱩᱭ ᱫᱚ ᱪᱷᱟᱰᱣᱤ ᱵᱟᱹᱦᱩ ᱠᱟᱱᱟᱭ, ᱱᱩᱭ ᱫᱚ ᱛᱮᱦᱮᱧ ᱫᱚ ᱵᱚᱸᱜᱟ ᱵᱩᱨᱩ ᱠᱷᱚᱱ ᱫᱚ ᱠᱟᱹᱡ ᱥᱟᱦᱟ ᱨᱮ ᱥᱟᱦᱟ ᱨᱮ ᱛᱟᱦᱮᱱᱟ, ᱦᱳᱭ᱾ ᱛᱟᱦᱚᱞᱮ ᱡᱚᱠᱷᱚᱱᱮ ᱜᱚᱡ ᱜᱩᱨ ᱮᱱᱟ, ᱩᱱ ᱫᱚ ᱟᱫᱚᱢ ᱵᱷᱟᱸᱰᱟᱱᱮᱭᱟ ᱥᱮ ᱵᱟᱝ? ᱜᱤᱫᱽᱨᱟᱹ ᱢᱟᱛᱚ ᱥᱩᱠᱷᱤ ᱥᱚᱝᱥᱟᱨ ᱠᱟᱛᱮ ᱦᱟᱨᱟ ᱵᱩᱨᱩ ᱠᱟᱱᱟ, ᱪᱟᱹᱠᱨᱤ ᱠᱚᱠᱚ ᱧᱟᱢ ᱟᱠᱟᱫᱟ᱾ ᱦᱳᱭ᱾ ᱛᱟᱦᱚᱞᱮ ᱱᱤᱥᱪᱳᱭ ᱠᱚ ᱵᱷᱟᱸᱰᱟᱱᱮᱭᱟ᱾ ᱵᱷᱟᱸᱰᱟᱱᱮ ᱜᱮᱭᱟ ᱠᱚ᱾ ᱟᱫᱚ ᱱᱤᱛᱚᱜ ᱤᱧ ᱠᱚ ᱠᱩᱠᱞᱤᱧ ᱠᱟᱱᱟ, ᱛᱟᱦᱚᱞᱮ ᱮᱱᱟᱝ ᱫᱚᱢ ᱞᱟᱹᱭ ᱠᱮᱫᱟ ᱵᱚᱸᱜᱟ ᱵᱩᱨᱩ ᱨᱮ ᱵᱟᱭ ᱜᱟᱱᱚᱜᱼᱟ, ᱵᱟᱭ ᱜᱟᱱᱚᱜᱼᱟ᱾ ᱱᱤᱛᱚᱜ ᱫᱚ ᱟᱵᱟᱨ ᱵᱚᱸᱜᱟ ᱛᱟᱞᱟᱭ ᱠᱟᱱᱟ ᱚᱠᱟ ᱦᱤᱥᱟᱹᱵ ᱛᱮ? ᱦᱳᱭ᱾ ᱱᱚᱣᱟ ᱟᱹᱰᱤ ᱢᱚᱱᱮ ᱠᱟᱛᱮ ᱠᱟᱨᱚᱱ ᱟᱸᱡᱚᱢ ᱛᱟᱵᱚᱱ ᱯᱮ᱾ ᱠᱟᱨᱚᱱ ᱫᱚ ᱦᱩᱭᱩᱜ ᱠᱟᱱᱟ, ᱡᱟᱦᱟᱸ ᱵᱟᱯᱞᱟ ᱨᱮᱱᱟᱜ ᱠᱟᱛᱷᱟ, ᱚᱸᱰᱮ ᱫᱚ ᱫᱷᱩᱲᱤ ᱥᱤᱸᱫᱩᱨ ᱛᱮ ᱤᱧᱤᱧ ᱵᱚᱸᱜᱟ ᱛᱟᱞᱟ ᱞᱮᱫᱮᱭᱟ᱾ ᱟᱪᱪᱷᱟ᱾ ᱤᱧ ᱨᱮᱱ ᱥᱤᱨᱡᱚᱱ ᱨᱮᱱ ᱵᱷᱤᱛᱟᱹᱨ ᱵᱚᱸᱜᱟ ᱵᱩᱨᱩ ᱡᱚᱛᱚ ᱠᱚ ᱢᱟᱱᱟᱣ ᱵᱟᱛᱟᱣ ᱞᱮᱫᱮᱭᱟ᱾ ᱩᱱᱠᱩᱭ ᱥᱮᱵᱟ ᱫᱟᱲᱮᱭᱟᱠᱚ ᱠᱟᱱ ᱛᱟᱦᱮᱸᱫ᱾ ᱛᱚ ᱡᱚᱠᱷᱚᱱ ᱪᱷᱟᱰᱣᱤ ᱵᱟᱹᱦᱩᱧ ᱟᱹᱜᱩ ᱠᱟᱫᱮᱭᱟ, ᱩᱱᱤ ᱫᱚ ᱠᱤᱱᱛᱩ ᱢᱟᱹᱱᱢᱤ ᱴᱷᱮᱱ ᱫᱚᱠᱚ ᱞᱟᱹᱭᱫᱟ ᱯᱷᱟᱞᱱᱟ ᱵᱟᱹᱦᱩ ᱠᱟᱱᱟᱭ᱾ ᱟᱪᱪᱷᱟ᱾ ᱠᱤᱱᱛᱩ ᱩᱱᱠᱩ ᱵᱷᱤᱛᱟᱹᱨ ᱨᱮ ᱵᱚᱸᱜᱟ ᱵᱩᱨᱩ ᱫᱚ ᱵᱟᱠᱚ ᱢᱮᱥᱟ ᱟᱠᱟᱫᱮᱭᱟ᱾ ᱟᱪᱪᱷᱟ, ᱟᱪᱪᱷᱟ᱾ ᱛᱟᱦᱞᱮ ᱡᱟᱦᱟᱸᱭ ᱢᱟᱹᱱᱢᱤ ᱠᱚ ᱞᱟᱹᱭ ᱠᱟᱫᱟ ᱡᱮ ᱯᱷᱟᱞᱱᱟ ᱵᱟᱹᱦᱩ ᱠᱟᱱᱟᱭ, ᱩᱱᱤ ᱵᱟᱹᱦᱩ ᱠᱩᱲᱤ ᱡᱚᱠᱷᱚᱱᱮ ᱜᱚᱡ ᱜᱩᱨ ᱮᱱᱟ, ᱩᱱᱤ ᱜᱤᱫᱽᱨᱟᱹ ᱡᱚᱠᱷᱚᱱ ᱠᱚ ᱵᱷᱟᱸᱰᱟᱱᱮ ᱠᱟᱱᱟ, ᱩᱱ ᱫᱚ ᱠᱤᱱᱛᱩ ᱥᱤᱨᱡᱚᱱ ᱵᱚᱸᱜᱟ ᱴᱷᱮᱱ ᱫᱚ ᱵᱟᱠᱚ ᱢᱮᱥᱟᱭᱮ ᱠᱟᱱᱟ᱾ ᱟᱪᱪᱷᱟ᱾ ᱦᱟᱯᱲᱟᱢ ᱵᱚᱸᱜᱟ ᱴᱷᱮᱱ ᱠᱚ ᱢᱮᱥᱟᱭᱮ ᱠᱟᱱᱟ᱾ ᱦᱟᱯᱲᱟᱢ ᱵᱚᱸᱜᱟ ᱴᱷᱮᱱ ᱠᱚ ᱢᱮᱥᱟᱭᱮ ᱠᱟᱱᱟ᱾ ᱡᱟᱦᱟᱸ ᱫᱚ ᱯᱟᱛᱲᱟ ᱪᱮᱛᱟᱱ ᱨᱮ ᱛᱤᱠᱤ ᱪᱟᱣᱞᱮ ᱨᱮ ᱵᱤᱱᱟᱹ ᱥᱤᱸᱫᱩᱨ ᱛᱮ ᱵᱚᱸᱜᱟ ᱦᱩᱭᱩᱜ ᱠᱟᱱᱟ᱾ ᱟᱪᱪᱷᱟ, ᱟᱪᱪᱷᱟ᱾ ᱚᱱᱟᱛᱮ ᱵᱷᱟᱸᱰᱟᱱ ᱫᱚ ᱜᱟᱱᱚᱜᱼᱟ᱾ ᱜᱟᱱᱚᱜᱼᱟ᱾ ᱚᱱᱟᱛᱮ ᱫᱚ ᱵᱚᱸᱜᱟ ᱛᱟᱞᱟ ᱫᱚ ᱜᱟᱱᱚᱜᱼᱟ᱾ ᱟᱪᱪᱷᱟ, ᱟᱪᱪᱷᱟ᱾ ᱚᱱᱟ ᱟᱹᱰᱤ ᱢᱟᱨᱟᱝ ᱢᱟᱱᱮ ᱵᱤᱪᱟᱹᱨ ᱨᱮᱱᱟᱜ ᱵᱮᱯᱟᱨ ᱢᱮᱱᱟᱜᱼᱟ᱾ ᱫᱚᱢᱮ ᱚᱱᱠᱟᱱᱟᱜ ᱜᱷᱚᱴᱚᱱᱟ ᱜᱷᱚᱴᱟᱣ ᱠᱟᱱᱟ, ᱡᱟᱞᱟ ᱟᱠᱟᱫᱤᱧᱟ᱾ ᱟᱪᱪᱷᱟ, ᱟᱪᱪᱷᱟ᱾ ᱵᱚᱸᱜᱟᱜ ᱨᱮᱫᱚᱢ ᱞᱟᱹᱭ ᱠᱮᱫᱟ ᱵᱟᱭ ᱜᱟᱱᱚᱜᱼᱟ, ᱦᱳᱭ᱾ ᱟᱨ ᱵᱷᱟᱸᱰᱟᱱ ᱨᱮᱫᱚᱢ ᱞᱟᱹᱭ ᱠᱮᱫᱟ ᱵᱚᱸᱜᱟ ᱛᱟᱞᱟᱜ ᱠᱟᱱᱟ᱾ ᱦᱳᱭ᱾ ᱛᱟᱦᱞᱮ ᱚᱠᱚᱭ ᱵᱚᱸᱜᱟ ᱴᱷᱮᱱ ᱛᱟᱞᱟᱜ ᱠᱟᱱᱟ, ᱚᱱᱟ ᱵᱟᱰᱟᱭ ᱦᱩᱭᱩᱜᱼᱟ᱾ ᱵᱟᱰᱟᱭ ᱦᱩᱭᱩᱜᱼᱟ᱾ ᱩᱱᱤ ᱫᱚ ᱦᱟᱯᱲᱟᱢ ᱵᱚᱸᱜᱟ ᱴᱷᱮᱱ ᱦᱟᱯᱲᱟᱢ ᱵᱚᱸᱜᱟ ᱴᱷᱮᱱ ᱵᱚᱸᱜᱟ ᱛᱟᱞᱟᱜ ᱠᱟᱱᱟ᱾ ᱢᱟᱱᱮ ᱤᱧ ᱨᱮᱱ ᱜᱚᱲᱚᱢ ᱦᱟᱲᱟᱢ ᱴᱷᱮᱱ, ᱤᱧ ᱨᱮᱱ ᱫᱟᱫᱟ ᱦᱟᱲᱟᱢ ᱴᱷᱮᱱ, ᱚᱸᱰᱮ ᱠᱚ ᱩᱱᱠᱩ ᱠᱚ ᱢᱮᱥᱟᱭᱮ ᱠᱟᱱᱟ᱾ ᱟᱪᱪᱷᱟ, ᱟᱪᱪᱷᱟ᱾ ᱤᱭᱟᱹ ᱨᱮᱢᱟ ᱤᱧ ᱢᱟ ᱠᱤᱱ ᱢᱮᱥᱟ ᱠᱟᱱᱟ, ᱦᱮᱸ, ᱵᱟᱹᱦᱩ ᱠᱟᱱ ᱜᱮᱭᱟ, ᱪᱷᱟᱹᱰᱣᱤ ᱨᱮᱦᱚᱸ, ᱦᱮᱸ, ᱵᱟᱹᱦᱩ ᱠᱟᱱ ᱜᱮᱭᱟ᱾ ᱟᱫᱚ ᱩᱱᱠᱤᱱ ᱜᱮᱠᱤᱱ ᱜᱚᱡ ᱟᱠᱟᱱ ᱠᱷᱟᱱ ᱩᱱᱠᱤᱱ ᱜᱮᱠᱤᱱ ᱢᱮᱥᱟᱭᱮ ᱠᱟᱱᱟ᱾ ᱟᱪᱪᱷᱟ, ᱟᱪᱪᱷᱟ᱾ ᱦᱟᱱᱠᱩ ᱵᱷᱤᱛᱟᱹᱨ ᱵᱚᱸᱜᱟ ᱨᱮᱫᱚ ᱩᱱᱠᱩ ᱵᱟᱠᱚ ᱢᱮᱥᱟᱭᱮ ᱠᱟᱱᱟ᱾ ᱵᱟᱠᱚ ᱢᱮᱥᱟᱭᱮ ᱠᱟᱱᱟ᱾ ᱚᱱᱟ ᱦᱩᱭᱩᱜ ᱠᱟᱱᱟ ᱱᱚᱣᱟ ᱨᱮᱱᱟᱜ ᱥᱤᱥᱴᱮᱢ᱾ ᱟᱪᱪᱷᱟ, ᱟᱪᱪᱷᱟ᱾ ᱚᱱᱟ ᱛᱟᱭᱚᱢ ᱢᱟᱱᱰᱤ ᱨᱚᱢᱡᱷᱚᱢ ᱨᱩᱥᱤᱠᱟ ᱚᱯᱷᱤᱥᱤᱭᱟᱞ ᱠᱩᱠᱞᱤ ᱫᱚᱦᱚ ᱠᱟᱫᱟᱭ, ᱜᱚᱢᱠᱮ, ᱟᱵᱚ ᱫᱚ ᱚᱠᱟ ᱵᱚᱸᱜᱟ ᱨᱮ ᱟᱯᱜᱮ ᱵᱚ ᱵᱚᱸᱜᱟᱜᱼᱟ? ᱱᱚᱣᱟ ᱵᱟᱠᱷᱨᱟ ᱛᱮᱢ ᱞᱟᱹᱭ ᱛᱟᱵᱚᱱᱟ᱾ ᱟᱵᱚᱣᱟᱜ ᱥᱟᱱᱛᱟᱲ ᱥᱚᱢᱟᱡᱽ ᱨᱮᱱᱟᱜ ᱵᱚᱸᱜᱟ ᱵᱩᱨᱩ ᱫᱚ, ᱥᱟᱱᱛᱟᱲ ᱥᱚᱢᱟᱡᱽ ᱨᱮᱱᱟᱜ ᱵᱚᱸᱜᱟ ᱵᱩᱨᱩ ᱫᱚ ᱠᱨᱤᱥᱤ ᱵᱷᱤᱛᱛᱤᱠ᱾ ᱟᱪᱪᱷᱟ᱾ ᱢᱟᱱᱮ ᱪᱟᱥᱵᱟᱥ ᱤᱫᱤ ᱠᱟᱛᱮ ᱜᱮ᱾ ᱚᱱᱟᱛᱮ ᱮᱨᱚᱜ ᱥᱟᱞᱮ ᱵᱚᱱ ᱞᱟᱹᱭᱟ, ᱤᱨᱚᱜ ᱥᱟᱞᱮ ᱵᱚᱱ ᱞᱟᱹᱭᱟ᱾ ᱟᱫᱚ ᱟᱯᱜᱮ ᱫᱚ ᱵᱟᱨᱭᱟ ᱟᱱᱟᱝ ᱥᱟᱞᱮ᱾ ᱟᱪᱪᱷᱟ᱾ ᱢᱤᱫᱴᱟᱝ ᱫᱚ ᱮᱨᱚᱜ ᱥᱟᱞᱮ ᱟᱨ ᱢᱤᱫᱴᱟᱝ ᱫᱚ ᱤᱨᱚᱜ ᱥᱟᱞᱮ᱾ ᱮᱨᱚᱜ ᱥᱟᱞᱮ ᱫᱚ ᱮᱨᱚᱜ ᱵᱚᱸᱜᱟ, ᱢᱟᱱᱮ ᱵᱟᱹᱭᱥᱟᱹᱠᱷ ᱡᱷᱮᱸᱴ, ᱟᱨ ᱤᱨᱚᱜ ᱥᱟᱞᱮ ᱠᱷᱟᱱ ᱟᱸᱜᱷᱟᱲ ᱵᱚᱸᱜᱟ᱾ ᱟᱪᱪᱷᱟ᱾ ᱦᱮᱸ, ᱱᱤᱭᱟᱹ ᱵᱟᱨᱭᱟ ᱵᱚᱸᱜᱟ ᱨᱮᱜᱮ ᱟᱯᱜᱮ ᱫᱚᱵᱚᱱ ᱵᱚᱸᱜᱟᱜᱼᱟ᱾ ᱮᱨᱚᱜ ᱥᱚᱢᱚᱭ ᱟᱨ ᱤᱨᱚᱜ ᱥᱚᱢᱚᱭ᱾ ᱤᱨᱚᱜ ᱥᱚᱢᱚᱭ, ᱟᱪᱪᱷᱟ, ᱟᱪᱪᱷᱟ᱾ ᱚᱱᱟ ᱛᱟᱭᱚᱢ ᱨᱟᱢᱮᱥᱣᱚᱨ ᱦᱟᱸᱥᱫᱟ, ᱨᱟᱭᱯᱩᱨ, ᱵᱟᱸᱠᱩᱲᱟ ᱠᱷᱚᱱᱟᱜ ᱠᱩᱠᱞᱤ ᱫᱚᱦᱚ ᱟᱠᱟᱫᱟᱭ, ᱜᱚᱢᱠᱮ, ᱥᱤ ᱯᱩᱨᱩᱥ ᱛᱟᱞᱟᱨᱮ ᱥᱟᱠᱟᱢ ᱚᱲᱮᱡ ᱫᱚ ᱪᱮᱫ ᱚᱡᱮ ᱛᱮ ᱥᱮ ᱛᱤᱢᱤᱱ ᱨᱮ ᱦᱩᱭᱩᱜᱼᱟ? ᱚᱱᱮ ᱢᱤᱫ ᱜᱷᱟᱹᱲᱤᱡ ᱢᱟᱲᱟᱝ ᱵᱚᱱ ᱛᱷᱩᱛᱤ ᱠᱟᱱ ᱛᱟᱦᱮᱸᱫ ᱡᱮ ᱟᱨ ᱱᱚᱣᱟ ᱨᱮᱱᱟᱜ ᱥᱤᱥᱴᱮᱢ, ᱠᱟᱹᱢᱤ ᱨᱮᱱᱟᱜ, ᱠᱟᱹᱢᱤ ᱥᱤᱜᱤᱞ ᱨᱮᱱᱟᱜ ᱟᱹᱨᱤ ᱠᱚᱫᱚ ᱚᱠᱟ ᱞᱮᱠᱟ ᱥᱮ ᱥᱤᱥᱴᱮᱢ ᱫᱚ ᱚᱠᱟ ᱞᱮᱠᱟ, ᱱᱚᱣᱟ ᱵᱟᱠᱷᱨᱟ ᱠᱟᱹᱴᱤᱡ ᱞᱟᱹᱭ ᱛᱟᱵᱚᱱ ᱢᱮ᱾ ᱥᱟᱠᱟᱢ ᱚᱲᱮᱡ ᱫᱚ ᱩᱱ ᱨᱮᱜᱮ ᱦᱩᱭᱩᱜᱼᱟ, ᱡᱩᱫᱤ ᱠᱚᱲᱟᱭ ᱪᱷᱩᱴᱠᱤ ᱡᱚᱝᱟ, ᱡᱩᱫᱤ ᱠᱩᱲᱤ ᱡᱟᱶᱟᱭ ᱩᱪᱟᱹᱲᱚᱜᱼᱟᱭ, ᱟᱪᱪᱷᱟ᱾ ᱡᱩᱫᱤ ᱠᱩᱲᱤ ᱨᱮᱱ ᱜᱤᱫᱽᱨᱟᱹ ᱵᱟᱠᱚ ᱦᱩᱭᱩᱜᱼᱟ, ᱡᱩᱫᱤ ᱠᱩᱲᱤ ᱦᱟᱯᱲᱟ ᱦᱟᱯᱲᱟ ᱟᱡᱟᱨ ᱡᱚᱴᱟᱣᱮᱭᱟ, ᱚᱱᱟ ᱫᱚ ᱯᱟᱹᱦᱤᱞᱟᱜ ᱥᱤᱥᱴᱮᱢ᱾ ᱯᱟᱹᱦᱤᱞ ᱫᱚ ᱡᱚᱠᱷᱚᱱ, ᱪᱮᱫ ᱵᱚᱱ ᱞᱟᱹᱭᱟ, ᱠᱩᱞᱦᱤ ᱢᱩᱪᱟᱹᱫ ᱟᱡᱟᱨ, ᱚᱱᱠᱟᱱᱟᱜ ᱟᱡᱟᱨ ᱠᱚ ᱡᱚᱴᱟᱣ ᱞᱮᱱᱠᱷᱟᱱ ᱩᱱ ᱫᱚᱠᱚ ᱮᱢ ᱩᱰᱩᱠ ᱠᱚᱣᱟ᱾ ᱟᱪᱪᱷᱟ, ᱟᱪᱪᱷᱟ᱾ ᱡᱮ ᱟᱞᱮᱭᱟᱜ ᱵᱚᱝᱥᱚᱭ ᱠᱚᱞᱚᱝᱠᱤᱛᱚᱭᱟ, ᱱᱩᱭ ᱫᱚ ᱟᱫᱚᱞᱮ ᱮᱢ ᱩᱰᱩᱠᱮᱭᱟ᱾ ᱮᱢ ᱩᱰᱩᱠᱮᱭᱟ᱾ ᱱᱩᱭ ᱫᱚ ᱵᱟᱭ ᱵᱮᱥᱚᱜᱼᱟ᱾ ᱯᱟᱹᱦᱤᱞ ᱫᱚ ᱚᱱᱟ ᱨᱟᱱ ᱢᱩᱨᱜᱟᱹᱱ ᱵᱟᱝ ᱛᱟᱦᱮᱸ ᱠᱟᱱᱟ, ᱦᱳᱭ᱾ ᱛᱚ ᱱᱤᱛᱚᱜ ᱫᱚ ᱥᱟᱠᱟᱢ ᱚᱲᱮᱡ ᱦᱩᱭᱩᱜᱼᱟ, ᱢᱩᱞᱚᱛᱚ ᱜᱤᱫᱽᱨᱟᱹ ᱵᱟᱠᱚ ᱛᱟᱦᱮᱱ ᱠᱷᱟᱱ, ᱟᱪᱪᱷᱟ᱾ ᱫᱤᱛᱤᱭᱚᱛᱚ ᱠᱩᱲᱤ ᱡᱩᱫᱤ ᱮᱴᱟᱜ ᱨᱮ ᱡᱟᱶᱟᱭ ᱩᱪᱟᱹᱲᱚᱜᱼᱟᱭ, ᱛᱚᱠᱷᱚᱱ ᱦᱩᱭᱩᱜᱼᱟ ᱥᱟᱠᱟᱢ ᱚᱲᱮᱡ᱾ ᱟᱪᱪᱷᱟ᱾ ᱠᱚᱲᱟ ᱡᱩᱫᱤ ᱪᱷᱩᱴᱠᱤ ᱡᱚᱝᱟᱭ ᱟᱨ ᱠᱩᱲᱤ ᱨᱮᱱ ᱡᱩᱫᱤ ᱜᱤᱫᱽᱨᱟᱹ ᱠᱚ ᱛᱟᱦᱮᱱᱟ, ᱛᱟᱦᱞᱮ ᱚᱱᱠᱟᱱᱟᱜ ᱠᱷᱮᱛᱨᱮ ᱫᱚ ᱥᱟᱠᱟᱢ ᱚᱲᱮᱡ ᱠᱚᱫᱚ ᱵᱟᱝ ᱦᱩᱭᱩᱜᱼᱟ᱾ ᱟᱪᱪᱷᱟ, ᱠᱟᱨᱚᱱ ᱡᱮᱦᱮᱛᱩ ᱜᱤᱫᱽᱨᱟᱹ ᱢᱮᱱᱟᱜ ᱠᱚᱣᱟ, ᱦᱮᱸ, ᱜᱤᱫᱽᱨᱟᱹ ᱠᱚ ᱦᱟᱞᱮ ᱰᱟᱞᱮᱜᱼᱟ᱾ ᱦᱟᱞᱮ ᱰᱟᱞᱮᱜᱼᱟ, ᱦᱮᱸ᱾ ᱵᱤᱥᱮᱥ ᱠᱟᱭᱛᱮ ᱜᱤᱫᱽᱨᱟᱹ ᱠᱚ ᱵᱟᱠᱚ ᱛᱟᱦᱮᱱ ᱨᱮ ᱟᱨ ᱠᱩᱲᱤ ᱡᱟᱶᱟᱭ ᱩᱪᱟᱹᱲᱚᱜ ᱨᱮ, ᱟᱪᱪᱷᱟ, ᱚᱱᱠᱟᱱ ᱠᱷᱮᱛᱨᱚ ᱨᱮᱜᱮ ᱥᱟᱠᱟᱢ ᱚᱲᱮᱡ ᱫᱚ ᱠᱚ ᱠᱟᱹᱢᱤ ᱠᱟᱱ ᱛᱟᱵᱚᱱᱟ᱾ ᱠᱟᱹᱢᱤ ᱠᱟᱱ ᱛᱟᱵᱚᱱᱟ᱾ ᱟᱫᱚ ᱥᱟᱠᱟᱢ ᱚᱲᱮᱡ ᱨᱮᱱᱟᱜ ᱠᱟᱹᱢᱤ ᱫᱚ ᱦᱩᱴ ᱢᱮᱱᱛᱮ ᱵᱟᱝ ᱦᱩᱭᱩᱜᱼᱟ᱾ ᱢᱚᱬᱮ ᱫᱷᱟᱣ ᱠᱚ ᱵᱤᱪᱟᱹᱨᱟ ᱦᱟᱸᱰᱮ ᱦᱚᱲ ᱱᱚᱰᱮ ᱦᱚᱲ᱾ ᱵᱤᱪᱟᱹᱨ ᱟᱪᱟᱨ ᱠᱟᱛᱮ ᱡᱚᱠᱷᱚᱱ ᱮᱠᱟᱞ ᱜᱮ ᱵᱟᱹᱠᱤᱱ ᱨᱮᱵᱮᱱᱟ, ᱮᱠᱟᱞ ᱜᱮ ᱵᱟᱹᱠᱤᱱ ᱜᱟᱯᱟᱱᱟ, ᱵᱟᱱᱟ ᱦᱚᱲᱟᱜ ᱠᱩᱥᱤ ᱡᱮ ᱵᱟᱝ, ᱟᱞᱮ ᱫᱚ ᱟᱫᱚ ᱵᱟᱹᱞᱤᱧ ᱥᱚᱝᱥᱟᱨ ᱜᱮᱭᱟ, ᱟᱪᱪᱷᱟ, ᱩᱱ ᱮᱱᱟᱜ ᱜᱮ ᱥᱟᱠᱟᱢ ᱚᱲᱮᱡ ᱫᱚ ᱦᱩᱭᱩᱜᱼᱟ᱾ ᱟᱫᱚ ᱥᱟᱠᱟᱢ ᱚᱲᱮᱡ ᱨᱮᱱᱟᱜ ᱟᱹᱨᱤ ᱫᱚ ᱦᱩᱭᱩᱜ ᱠᱟᱱᱟ, ᱫᱷᱚᱨᱚᱢ ᱧᱩᱛᱩᱢ ᱠᱟᱛᱮ ᱥᱤᱸᱫᱩᱨ ᱥᱟᱠᱟᱢ ᱚᱲᱮᱡ ᱜᱤᱰᱤ ᱠᱟᱜ ᱦᱩᱭᱩᱜᱼᱟ᱾ ᱟᱪᱪᱷᱟ᱾ ᱚᱱᱟ ᱫᱚ ᱩᱱᱠᱤᱱ ᱵᱟᱨᱭᱟ ᱢᱟᱹᱡᱷᱤ ᱡᱟᱦᱟᱸ ᱴᱷᱮᱱ ᱢᱤᱫᱴᱟᱝ ᱡᱟᱭᱜᱟ ᱠᱤᱱ ᱵᱟᱪᱷᱟᱣᱟ, ᱚᱱᱟ ᱡᱟᱭᱜᱟ ᱵᱟᱪᱷᱟᱣ ᱠᱟᱛᱮ ᱚᱸᱰᱮ ᱫᱷᱚᱨᱚᱢ ᱞᱚᱴᱟ ᱫᱟᱜ ᱥᱟᱢᱟᱝ ᱠᱟᱛᱮ, ᱵᱟᱱᱟᱨ ᱟᱛᱳ ᱥᱟᱹᱠᱷᱤ ᱛᱟᱦᱮᱸ ᱠᱟᱛᱮ, ᱚᱠᱚᱭ ᱦᱟᱸᱜ ᱥᱟᱠᱟᱢ ᱚᱲᱮᱡ ᱮᱫᱟ, ᱟᱪᱪᱷᱟ, ᱢᱟᱱᱮ ᱵᱟᱨ ᱦᱚᱲ ᱛᱮᱜᱮ ᱠᱤᱱ ᱚᱲᱮᱡᱟ, ᱠᱤᱱᱛᱩ ᱫᱳᱥᱤᱜ ᱟᱭ ᱢᱤᱫ ᱦᱚᱲ᱾ ᱟᱪᱪᱷᱟ, ᱟᱪᱪᱷᱟ᱾ ᱤᱧ ᱵᱟᱹᱧ ᱫᱚᱦᱚᱭᱮ ᱠᱟᱱᱛᱮ ᱤᱧ ᱥᱟᱠᱟᱢ ᱚᱲᱮᱡ ᱠᱟᱛᱮᱧ ᱩᱰᱩᱠ ᱜᱤᱰᱤ ᱠᱟᱭ ᱠᱟᱱᱟ, ᱥᱮ ᱟᱡ ᱤᱧ ᱴᱷᱮᱱ ᱵᱟᱭ ᱛᱟᱦᱮᱱ ᱠᱟᱱᱛᱮ ᱥᱟᱠᱟᱢ ᱚᱲᱮᱡ ᱠᱟᱛᱮ ᱩᱰᱩᱠ ᱪᱟᱞᱟᱜ ᱠᱟᱱᱟᱭ᱾ ᱟᱪᱪᱷᱟ᱾ ᱢᱤᱫᱴᱟᱝ ᱢᱟᱱᱮ ᱢᱮᱱᱟᱜᱼᱟ᱾ ᱟᱫᱚ ᱚᱱᱟ ᱫᱚ ᱡᱟᱦᱟᱸ ᱜᱮ ᱦᱩᱭᱮᱱ, ᱠᱤᱱᱛᱩ ᱥᱟᱠᱟᱢ ᱫᱚ ᱵᱟᱱᱟᱨ ᱦᱚᱲ ᱠᱤᱱ ᱚᱲᱮᱡᱟ᱾ ᱟᱪᱪᱷᱟ᱾ ᱟᱫᱚ ᱚᱱᱟ ᱫᱚ ᱦᱟᱸᱜ ᱚᱠᱚᱭ ᱫᱳᱥᱤᱜ ᱠᱟᱱᱟ, ᱚᱱᱟ ᱨᱮᱱᱟᱜ ᱢᱟᱱᱮ ᱫᱚ ᱦᱩᱭᱩᱜ ᱠᱟᱱᱟ ᱩᱱᱤ ᱮᱢ ᱦᱩᱭᱩᱜ ᱛᱟᱭᱟ᱾ ᱟᱪᱪᱷᱟ᱾ ᱤᱧ ᱡᱩᱫᱤ ᱵᱟᱹᱧ ᱫᱚᱦᱚᱭᱮᱭᱟ, ᱛᱟᱦᱞᱮ ᱫᱚᱧ ᱮᱢ ᱩᱰᱩᱠᱮ ᱠᱟᱱᱟ, ᱢᱟᱱᱮ ᱩᱱᱤᱭᱟᱜ ᱡᱤᱵᱚᱱ ᱵᱷᱳᱨ ᱫᱚ ᱞᱟᱜᱟᱣ ᱟᱹᱧᱟ᱾ ᱟᱪᱪᱷᱟ, ᱟᱪᱪᱷᱟ᱾ ᱟᱨ ᱦᱟᱹᱱᱤ ᱡᱩᱫᱤ ᱩᱰᱩᱠ ᱪᱟᱞᱟᱜ ᱠᱟᱱᱟᱭ, ᱩᱱᱤ ᱥᱟᱠᱟᱢ ᱚᱲᱮᱡ ᱫᱟ, ᱛᱟᱦᱞᱮ ᱩᱱᱤ ᱤᱧᱟᱹᱜ ᱥᱚᱝᱥᱟᱨ ᱛᱮ ᱞᱟᱹᱜᱤᱫ ᱮ ᱮᱢ ᱦᱚᱴᱚ ᱠᱟᱜᱼᱟ᱾ ᱟᱪᱪᱷᱟ, ᱟᱪᱪᱷᱟ᱾ ᱟᱨ ᱚᱠᱟ ᱠᱚᱴᱷᱮᱱ ᱫᱚ ᱱᱚᱝᱠᱟᱱᱟᱜ ᱯᱚᱨᱤᱥᱛᱷᱤᱛᱤ ᱛᱮᱭᱟᱨᱚᱜᱼᱟ, ᱵᱟᱝᱟ, ᱵᱟᱱᱟ ᱦᱚᱲ ᱜᱮ ᱥᱚᱢᱟᱱ᱾ ᱟᱪᱪᱷᱟ᱾ ᱚᱠᱚᱭ ᱦᱚᱸ ᱵᱟᱝ ᱞᱟᱜᱟᱣ ᱠᱤᱱᱟ, ᱟᱹᱠᱤᱱᱟᱜ ᱠᱩᱥᱤ ᱛᱮᱠᱤᱱ ᱚᱲᱮᱡ ᱮᱫᱟ᱾ ᱟᱪᱪᱷᱟ᱾ ᱟᱫᱚ ᱚᱱᱠᱟᱱ ᱠᱷᱮᱛᱨᱮ ᱵᱤᱪᱟᱹᱨ ᱟᱪᱟᱨ ᱠᱟᱛᱮ ᱢᱚᱬᱮ ᱦᱚᱲ ᱫᱚ ᱵᱟᱠᱚ ᱫᱳᱥᱤᱜᱼᱟ᱾ ᱢᱮᱱᱟ ᱠᱚ, ᱢᱟ ᱟᱨ ᱢᱤᱫ ᱫᱷᱟᱣ ᱟᱹᱵᱤᱱᱟᱜ ᱛᱤ ᱡᱟᱸᱜᱟ ᱢᱚᱱᱮ ᱠᱚ ᱠᱩᱞᱤ ᱠᱮᱴᱮᱡ ᱵᱤᱱ, ᱡᱮ ᱟᱞᱮ ᱫᱚᱞᱮ ᱵᱩᱡᱷᱟᱹᱣᱮᱫ ᱵᱤᱱᱟ, ᱟᱹᱵᱤᱱ ᱫᱚ ᱟᱹᱵᱤᱱ ᱜᱮ ᱛᱟᱦᱮᱱ ᱵᱤᱱ᱾ ᱟᱪᱪᱷᱟ, ᱟᱪᱪᱷᱟ᱾ ᱡᱟᱦᱟᱸ ᱟᱠᱟᱱ ᱜᱮ, ᱵᱷᱩᱞ ᱟᱠᱟᱱ, ᱵᱟᱹᱲᱤᱡ ᱟᱠᱟᱱ, ᱛᱟᱵᱚ ᱠᱟᱱᱟ, ᱟᱹᱵᱤᱱ ᱫᱚ ᱛᱟᱦᱮᱱ ᱵᱤᱱ᱾ ᱛᱚ ᱡᱚᱠᱷᱚᱱ ᱮᱠᱟᱞ ᱵᱟᱹᱠᱤᱱ ᱨᱮᱵᱮᱱᱟ, ᱩᱱ ᱫᱚ ᱟᱹᱠᱤᱱ ᱠᱤᱱ ᱨᱚᱲᱟ ᱡᱮ, ᱵᱟᱝᱟ, ᱱᱚᱣᱟ ᱫᱚ ᱥᱤᱧ ᱪᱟᱸᱫᱚ ᱧᱤᱫᱟᱹ ᱫᱚ ᱚᱠᱚᱭ ᱦᱚᱸ ᱫᱟᱹᱭᱤ ᱵᱟᱝ ᱠᱟᱱᱟ ᱠᱚ᱾ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ ᱚᱠᱚᱭ ᱦᱚᱸ ᱫᱟᱹᱭᱤ ᱵᱟᱝ ᱠᱟᱱᱟ ᱠᱚ᱾ ᱟᱪᱪᱷᱟ᱾ ᱟᱛᱳ ᱢᱚᱬᱮ ᱦᱚᱲ ᱫᱟᱹᱭᱤ ᱠᱚ ᱵᱟᱝ ᱠᱟᱱᱟ, ᱟᱹᱞᱤᱧ ᱛᱮ ᱥᱟᱠᱟᱢ ᱞᱤᱧ ᱚᱲᱮᱡ ᱮᱫᱟ᱾ ᱟᱪᱪᱷᱟ, ᱟᱪᱪᱷᱟ᱾ ᱟᱫᱚ ᱞᱚᱴᱟ ᱫᱟᱜ ᱥᱟᱢᱟᱝ ᱨᱮ ᱩᱱᱤ ᱠᱚᱲᱟ ᱚᱱᱟ ᱢᱮᱲᱦᱮᱫ ᱥᱟᱠᱟᱢᱮ ᱛᱩᱫᱮᱭᱟ᱾ ᱟᱨ ᱚᱱᱟ ᱥᱟᱠᱟᱢ ᱠᱤᱱ ᱪᱤᱨᱟᱹᱭᱟ, ᱢᱤᱫᱴᱟᱝ ᱥᱟᱠᱟᱢ ᱠᱚ ᱵᱟᱪᱷᱟᱣ ᱠᱟᱜᱼᱟ᱾ ᱟᱪᱪᱷᱟ᱾ ᱟᱨ ᱥᱤᱸᱫᱩᱨ ᱠᱚᱫᱚ ᱵᱟᱝ ᱛᱟᱦᱮᱱᱟ᱾ ᱥᱟᱠᱟᱢ ᱠᱚ ᱵᱟᱪᱷᱟᱣ ᱠᱟᱜᱼᱟ, ᱦᱟᱱᱮ ᱡᱟᱦᱟᱸ ᱞᱮᱠᱟ ᱥᱤᱸᱫᱩᱨ ᱥᱟᱠᱟᱢ ᱵᱟᱪᱷᱟᱣ ᱡᱚᱲ ᱡᱚᱲ ᱛᱟᱦᱮᱱ ᱠᱟᱱᱟ, ᱚᱱᱟ ᱠᱤᱱ ᱚᱲᱮᱡᱟ ᱵᱟᱱᱟ ᱦᱚᱲ ᱛᱮ, ᱟᱨ ᱞᱚᱴᱟ ᱫᱟᱜ ᱠᱤᱱ ᱛᱷᱟᱭᱚ ᱩᱞᱴᱟᱹᱣ ᱜᱚᱫ ᱠᱟᱜᱼᱟ᱾ ᱟᱪᱪᱷᱟ, ᱟᱪᱪᱷᱟ᱾ ᱟᱫᱚ ᱚᱱᱟ ᱨᱮᱱᱟᱜ ᱯᱚᱨᱟᱪᱤᱛᱛᱤ ᱫᱚ ᱠᱩᱞᱦᱤ ᱢᱩᱪᱟᱹᱫ ᱫᱚᱵᱟᱹᱴᱤ ᱨᱮ ᱫᱷᱚᱨᱚᱢ ᱧᱩᱛᱩᱢ ᱛᱮ ᱜᱚᱞᱟ ᱵᱚᱫᱟ ᱵᱚᱸᱜᱟ ᱦᱩᱭᱩᱜᱼᱟ᱾ ᱟᱪᱪᱷᱟ, ᱟᱪᱪᱷᱟ᱾ ᱱᱚᱜᱼᱚᱭ ᱡᱮ ᱢᱤᱫᱴᱟᱝ ᱮᱱᱟᱝᱟᱜ ᱥᱟᱨ ᱥᱟᱹᱜᱩᱱ, ᱢᱚᱬᱮ ᱠᱚ ᱛᱩᱨᱩᱭ ᱠᱤᱱ ᱚᱥᱚᱱᱢᱟᱱ ᱠᱮᱫ ᱠᱚᱫᱚ, ᱚᱱᱟ ᱞᱟᱹᱜᱤᱫ ᱛᱮ ᱯᱨᱟᱪᱤᱛᱤ ᱫᱚ ᱞᱟᱜᱟᱣ ᱟᱠᱤᱱᱟ᱾ ᱟᱪᱪᱷᱟ, ᱟᱪᱪᱷᱟ᱾ ᱟᱫᱚ ᱚᱱᱮᱧ ᱞᱟᱹᱭ ᱠᱮᱫ ᱫᱚ, ᱚᱠᱚᱭᱴᱟᱜ ᱠᱟᱱᱟ ᱫᱳᱥᱤ? ᱦᱳᱭ, ᱩᱱᱤ᱾ ᱤᱧ ᱵᱟᱹᱧ ᱫᱚᱦᱚᱭᱮ ᱠᱟᱱᱟ, ᱥᱮ ᱟᱡ ᱤᱧ ᱴᱷᱮᱱ ᱠᱷᱚᱱ ᱩᱰᱩᱠ ᱪᱟᱞᱟᱜ ᱠᱟᱱᱟ? ᱤᱧ ᱡᱩᱫᱤ ᱵᱟᱹᱧ ᱫᱚᱦᱚᱭᱮ ᱠᱟᱱ ᱠᱷᱟᱱ, ᱛᱟᱦᱚᱞᱮ ᱚᱱᱟ ᱫᱚ ᱤᱧ ᱞᱟᱜᱟᱣ ᱤᱧᱟ᱾ ᱟᱪᱪᱷᱟ, ᱟᱪᱪᱷᱟ᱾ ᱟᱨ ᱟᱡ ᱡᱩᱫᱤ ᱩᱰᱩᱠ ᱪᱟᱞᱟᱜ ᱠᱟᱱ ᱠᱷᱟᱱᱮ, ᱚᱱᱟ ᱫᱚ ᱟᱡ ᱞᱟᱜᱟᱣ ᱞᱟᱜᱟᱣᱟᱭᱟ᱾ ᱟᱪᱪᱷᱟ᱾ ᱟᱨ ᱡᱩᱫᱤ ᱚᱠᱚᱭ ᱦᱚᱸ ᱫᱳᱥᱤ ᱵᱟᱠᱚ ᱥᱟᱵ ᱠᱤᱱᱟ, ᱵᱟᱱᱟ ᱦᱚᱲ ᱠᱤᱱ ᱥᱚᱢᱟᱱᱚᱜ ᱠᱟᱱᱟ, ᱤᱧ ᱦᱚᱸ ᱵᱟᱹᱧ ᱫᱚᱦᱚᱭᱮ ᱠᱟᱱᱟ, ᱩᱱᱤ ᱦᱚᱸ ᱵᱟᱭ ᱛᱟᱦᱮᱱ ᱠᱟᱱᱟ, ᱛᱟᱦᱚᱞᱮ ᱚᱱᱟ ᱫᱚ ᱵᱟᱱᱟᱨ ᱯᱚᱠᱠᱷᱚ ᱠᱷᱚᱱ ᱜᱮ ᱮᱢᱚᱜᱼᱟ᱾ ᱟᱪᱪᱷᱟ, ᱟᱪᱪᱷᱟ᱾ ᱚᱱᱟ ᱜᱚᱞᱟ ᱵᱚᱫᱟᱭ ᱵᱚᱸᱜᱟᱜᱼᱟ, ᱟᱨ ᱩᱱᱠᱩ ᱡᱟᱦᱟᱸ ᱛᱤᱱᱟᱹᱜ ᱦᱚᱲ ᱠᱚ ᱛᱟᱦᱮᱱᱟ, ᱩᱱᱠᱩ ᱡᱚᱢ ᱦᱚᱪᱚ ᱠᱚ ᱦᱩᱭᱩᱜᱼᱟ᱾ ᱟᱪᱪᱷᱟ, ᱟᱪᱪᱷᱟ, ᱟᱪᱪᱷᱟ᱾ ᱟᱫᱚ ᱪᱟᱣᱞᱮ ᱞᱟᱹᱠᱛᱤ ᱢᱚᱛᱚ, ᱯᱩᱱ ᱠᱩᱲᱤ ᱠᱚ ᱞᱟᱹᱭ ᱛᱟᱦᱮᱸᱫ, ᱟᱪᱪᱷᱟ᱾ ᱯᱩᱱ ᱠᱩᱲᱤ ᱪᱟᱣᱞᱮ ᱟᱨ ᱢᱤᱫᱴᱟᱝ ᱜᱚᱞᱟ ᱵᱚᱫᱟᱭ ᱞᱟᱜᱟᱜᱼᱟ᱾ ᱟᱪᱪᱷᱟ, ᱟᱪᱪᱷᱟ, ᱟᱪᱪᱷᱟ᱾ ᱟᱫᱚ ᱚᱱᱟ ᱫᱚ ᱚᱠᱚᱭᱮ ᱵᱚᱸᱜᱟᱭᱟ? ᱱᱚᱰᱮᱱᱤᱡ ᱱᱟᱭᱠᱮ ᱦᱚᱸ ᱵᱟᱝ, ᱚᱸᱰᱮᱱᱤᱡ ᱱᱟᱭᱠᱮ ᱦᱚᱸ ᱵᱟᱝ᱾ ᱟᱪᱪᱷᱟ᱾ ᱚᱱᱟ ᱫᱚ ᱫᱤᱥᱚᱢ ᱨᱮ ᱡᱟᱦᱟᱸ ᱫᱤᱦᱨᱤ ᱢᱮᱱᱟᱜ ᱠᱚᱣᱟ, ᱫᱤᱥᱚᱢ ᱫᱤᱦᱨᱤ ᱢᱤᱫᱴᱟᱝ ᱢᱮᱱᱟᱜ ᱠᱚ ᱛᱟᱵᱚᱱᱟ ᱟᱵᱚ ᱨᱮᱱ ᱫᱚ᱾ ᱦᱳᱭ᱾ ᱩᱱᱠᱩ ᱫᱤᱦᱨᱤ ᱚᱱᱟ ᱠᱩᱞᱦᱤ ᱢᱩᱪᱟᱹᱫ ᱨᱮᱠᱚ ᱵᱚᱸᱜᱟᱭᱟ, ᱟᱪᱪᱷᱟ᱾ ᱫᱚᱵᱟᱴᱤ ᱨᱮ᱾ ᱟᱹᱛᱩ ᱨᱤᱱᱤᱡ ᱱᱟᱭᱠᱮ ᱫᱚ ᱵᱟᱭ ᱵᱚᱸᱜᱟᱭᱟ᱾ ᱵᱟᱭ ᱵᱚᱸᱜᱟᱭᱟ, ᱟᱪᱪᱷᱟ᱾ ᱟᱹᱛᱩ ᱨᱤᱱᱤᱡ ᱱᱟᱭᱠᱮ ᱫᱚ ᱵᱟᱭ ᱵᱚᱸᱜᱟᱭᱟ ᱚᱱᱟ ᱫᱚ᱾ ᱩᱱᱠᱩ ᱫᱤᱥᱚᱢ ᱨᱮᱱ ᱚᱱᱠᱟᱱ, ᱢᱟᱱᱮ, ᱫᱤᱦᱨᱤ ᱟᱵᱚᱨᱮᱱ ᱢᱮᱱᱟᱜ ᱠᱚ ᱛᱟᱵᱚᱱᱟ, ᱡᱟᱦᱟᱸᱭ ᱯᱟᱯ ᱠᱷᱚᱱ ᱠᱚ ᱚᱣᱟᱨ ᱠᱚᱣᱟ, ᱵᱮᱡᱟᱹᱛᱤ ᱦᱚᱲ ᱠᱚ ᱡᱟᱹᱛᱤ ᱠᱚᱣᱟ, ᱵᱮᱫᱷᱚᱨᱚᱢ ᱦᱚᱲ ᱠᱚ ᱫᱷᱚᱨᱚᱢ ᱠᱚᱣᱟ, ᱚᱱᱠᱟᱱ ᱠᱚ ᱢᱮᱱᱟᱜ ᱠᱚᱣᱟ᱾ ᱩᱱᱠᱩ ᱫᱚᱠᱚ ᱢᱮᱛᱟ ᱠᱚᱣᱟ ᱫᱤᱦᱨᱤ᱾ ᱫᱤᱦᱨᱤ᱾ ᱩᱱᱠᱩ ᱫᱤᱦᱨᱤ ᱫᱷᱚᱨᱚᱢ ᱧᱩᱛᱩᱢ ᱛᱮ ᱠᱩᱞᱦᱤ ᱢᱩᱪᱟᱹᱫ ᱫᱚᱵᱟᱴᱤ ᱨᱮ, ᱟᱪᱪᱷᱟ, ᱜᱚᱞᱟ ᱵᱚᱫᱟᱭ ᱵᱚᱸᱜᱟᱭᱮᱭᱟ, ᱟᱨ ᱚᱱᱟ ᱩᱱᱠᱩ ᱵᱟᱨ ᱟᱹᱛᱩ ᱦᱚᱲ ᱠᱚ ᱡᱚᱢᱟ᱾ ᱡᱚᱢᱟ᱾ ᱥᱟᱶᱛᱮ ᱯᱟᱲᱟ ᱯᱩᱲᱥᱤ ᱠᱚ ᱛᱟᱦᱮᱸ ᱫᱟᱲᱮᱭᱟᱜᱼᱟ, ᱧᱮᱞ ᱡᱚᱝ ᱟᱸᱡᱚᱢ ᱠᱟᱛᱮ᱾ ᱟᱪᱪᱷᱟ, ᱟᱪᱪᱷᱟ᱾ ᱟᱫᱚ ᱚᱸᱰᱮ ᱦᱟᱸᱜ ᱚᱠᱚᱭᱮ ᱮᱢᱟ, ᱚᱱᱟ ᱫᱚᱵᱚᱱ ᱵᱩᱡᱷᱟᱹᱣ ᱠᱮᱫᱟ ᱞᱟᱝ᱾ ᱦᱳᱭ, ᱦᱳᱭ᱾ ᱤᱧ ᱡᱩᱫᱤ ᱵᱟᱹᱧ ᱫᱚᱦᱚᱭ ᱠᱟᱱ ᱠᱷᱟᱱ ᱤᱧ ᱞᱟᱜᱟᱣ ᱤᱧᱟ, ᱦᱟᱹᱱᱤ ᱡᱩᱫᱤ ᱵᱟᱭ ᱛᱟᱦᱮᱱ ᱠᱷᱟᱱ ᱦᱟᱹᱱᱤ ᱞᱟᱜᱟᱣ ᱤᱧᱟ᱾ ᱞᱟᱜᱟᱣ ᱤᱧᱟ᱾ ᱟᱨ ᱡᱩᱫᱤ ᱵᱟᱱᱟ ᱦᱚᱲ ᱜᱮ ᱥᱚᱢᱟᱱ ᱫᱳᱥᱤ ᱠᱟᱱᱟᱞᱤᱧ, ᱛᱟᱦᱚᱞᱮ ᱵᱟᱱᱟ ᱦᱚᱲ ᱛᱮ ᱞᱟᱜᱟᱣ ᱞᱤᱧᱟ᱾ ᱞᱟᱜᱟᱣ᱾ ᱟᱪᱪᱷᱟ, ᱟᱪᱪᱷᱟ᱾ ᱱᱮᱜᱼᱮ ᱱᱤᱭᱟᱹ ᱜᱮ ᱥᱤᱥᱴᱮᱢ ᱠᱟᱱᱟ᱾ ᱟᱪᱪᱷᱟ, ᱟᱪᱪᱷᱟ᱾ ᱞᱚᱴᱟ ᱫᱟᱜ ᱠᱚ ᱫᱚᱲᱚᱢ ᱠᱟᱜᱼᱟ, ᱟᱹᱠᱤᱱ ᱠᱚ ᱨᱚᱲ ᱦᱚᱪᱚ ᱠᱮᱫ ᱠᱤᱱᱟ, ᱥᱟᱠᱟᱢ ᱠᱤᱱ ᱚᱲᱮᱡ ᱠᱮᱫᱟ, ᱩᱱᱤ ᱦᱚᱸ ᱢᱮᱬᱦᱮᱫ ᱠᱚ ᱛᱩᱫ ᱠᱮᱫᱮᱭᱟ, ᱞᱚᱴᱟ ᱫᱟᱜ ᱮ ᱩᱞᱴᱟᱹᱣ ᱠᱮᱫᱟ, ᱵᱟᱥ᱾ ᱟᱪᱪᱷᱟ᱾ ᱱᱤᱭᱟᱹ ᱜᱮ ᱥᱤᱥᱴᱮᱢ, ᱪᱮᱫ ᱦᱚᱸ ᱵᱟᱝ᱾ ᱟᱪᱪᱷᱟ᱾ ᱴᱷᱤᱠᱟᱹᱱ ᱜᱮᱭᱟ, ᱛᱮᱦᱮᱧ ᱥᱟᱱᱟᱢ ᱧᱮᱧᱮᱞᱤᱭᱟᱹ ᱠᱚᱯᱮ ᱟᱸᱡᱚᱢ ᱠᱮᱫ ᱛᱟᱵᱚᱱᱟ ᱟᱯᱮ ᱠᱚᱣᱟᱜ ᱠᱩᱠᱞᱤ ᱨᱮᱱᱟᱜ ᱛᱮᱞᱟ᱾ ᱛᱮᱦᱮᱧ ᱟᱵᱚᱱᱤᱡ ᱜᱩᱨᱩ ᱵᱟᱵᱟ ᱚᱲᱮ ᱚᱲᱯᱟᱛ ᱞᱟᱹᱭ ᱟᱸᱡᱚᱢᱟᱫ ᱵᱚᱱᱟ᱾ ᱚᱱᱟ ᱠᱷᱟᱹᱛᱤᱨ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱨᱦᱟᱣ ᱛᱟᱦᱮᱸᱭᱮᱱᱟ᱾ ᱥᱟᱶᱛᱮ ᱧᱮᱧᱮᱞᱤᱭᱟᱹ ᱠᱚᱴᱷᱮᱱ ᱦᱚᱸ ᱟᱨᱫᱟᱥ ᱛᱟᱦᱮᱱ ᱠᱟᱱᱟ, ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱥᱟᱵᱥᱠᱨᱟᱭᱤᱵ ᱛᱟᱵᱚᱱ ᱯᱮ, ᱥᱟᱶᱛᱮ ᱱᱚᱣᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ, ᱡᱟᱦᱟᱸᱛᱮ ᱱᱚᱣᱟ ᱠᱩᱠᱞᱤ ᱨᱮᱱᱟᱜ ᱛᱮᱞᱟ ᱠᱚ ᱥᱟᱱᱟᱢ ᱦᱚᱲ ᱠᱚ ᱟᱸᱡᱚᱢ ᱢᱟᱠᱚ ᱥᱮ ᱠᱚ ᱵᱩᱡᱽ ᱛᱤᱭᱳᱜ ᱢᱟ᱾ ᱟᱨ ᱱᱚᱣᱟ ᱦᱚᱸ ᱠᱟᱛᱷᱟ ᱠᱟᱱᱟ ᱡᱮ ᱱᱚᱣᱟ ᱛᱮᱞᱟ ᱜᱮ ᱡᱚᱛᱷᱟᱛᱟ᱾ ᱦᱳᱭ᱾ ᱠᱟᱨᱚᱱ ᱱᱚᱰᱮ ᱦᱚᱸ ᱜᱩᱨᱩ ᱠᱚ ᱢᱮᱱᱟᱜ ᱠᱚᱣᱟ ᱟᱢᱫᱟ᱾ ᱦᱚᱸ᱾ ᱜᱩᱨᱩ ᱠᱚ ᱴᱷᱮᱱ ᱠᱷᱚᱱ ᱥᱤᱠᱷᱱᱟᱹᱛ ᱦᱟᱛᱟᱣ ᱠᱟᱛᱮ ᱜᱮ ᱱᱚᱣᱟ ᱛᱮᱞᱟ ᱮᱢᱚᱜ ᱠᱟᱱᱟ᱾ ᱮᱢᱚᱜ ᱠᱟᱱᱟ, ᱦᱳᱭ᱾ ᱡᱩᱫᱤ ᱱᱚᱣᱟ ᱨᱮ ᱵᱷᱩᱞᱚᱜ ᱠᱟᱱᱟ ᱥᱮ ᱵᱟᱹᱲᱤᱡᱚᱜ ᱠᱟᱱᱟ, ᱚᱱᱟ ᱦᱚᱸ ᱞᱟᱹᱭ ᱛᱟᱵᱚᱱ ᱯᱮ, ᱚᱱᱟ ᱫᱤᱥᱚᱢ ᱦᱚᱲ ᱵᱚᱱ ᱥᱩᱫᱷᱨᱟᱹᱣ ᱟᱠᱚᱣᱟ᱾ ᱦᱳᱭ᱾ ᱡᱟᱦᱟᱸᱴᱟᱜ ᱴᱷᱤᱠᱟᱹᱱᱟ ᱵᱚᱱ ᱞᱟᱹᱭᱟ ᱡᱮ ᱱᱚᱣᱟ ᱜᱮ ᱴᱷᱤᱠᱟ, ᱵᱟᱠᱷᱟᱱ ᱡᱩᱫᱤ ᱪᱮᱫ ᱦᱚᱸ ᱵᱟᱯᱮ ᱞᱟᱹᱭ ᱛᱟᱵᱚᱱᱟ, ᱵᱷᱩᱞ ᱜᱮᱠᱚ ᱥᱮᱬᱟᱭᱟ, ᱚᱱᱟ ᱫᱚ ᱥᱚᱢᱟᱡᱽ ᱠᱷᱟᱨᱟᱯᱚᱜ ᱛᱟᱵᱚᱱᱟ᱾ ᱠᱷᱟᱨᱟᱯᱚᱜ ᱛᱟᱵᱚᱱᱟ, ᱦᱳᱭ᱾ ᱱᱚᱣᱟ ᱫᱚ ᱚᱱᱟ ᱠᱟᱨᱚᱱ ᱛᱮᱜᱮ ᱞᱟᱹᱭᱚᱜ ᱠᱟᱱᱟ, ᱡᱟᱛᱮ ᱥᱚᱢᱟᱡᱽ ᱨᱮ ᱥᱚᱝᱥᱳᱫᱷᱚᱱ ᱦᱤᱡᱩᱜ ᱢᱟ᱾ ᱥᱚᱝᱥᱳᱫᱷᱚᱱ ᱦᱤᱡᱩᱜ ᱢᱟ᱾ ᱤᱧ ᱢᱤᱫᱴᱟᱝ ᱵᱩᱜᱤᱧ ᱞᱟᱹᱭ ᱠᱷᱟᱱ ᱜᱨᱚᱦᱚᱱ ᱛᱟᱵᱚᱱ ᱯᱮ, ᱦᱳᱭ᱾ ᱵᱟᱹᱲᱤᱡ ᱤᱧ ᱞᱟᱹᱭ ᱠᱷᱟᱱ ᱚᱱᱟ ᱥᱚᱝᱥᱳᱫᱷᱚᱱ ᱛᱟᱵᱚᱱ ᱯᱮ᱾ ᱦᱳᱭ᱾ ᱚᱱᱟ ᱵᱤᱪᱟᱹᱨ ᱛᱟᱵᱚᱱ ᱯᱮ᱾ ᱵᱤᱪᱟᱹᱨ ᱛᱟᱵᱚᱱ ᱯᱮ᱾ ᱱᱚᱣᱟ ᱵᱷᱤᱰᱤᱭᱳ ᱨᱮᱱᱟᱜ ᱠᱚᱢᱮᱱᱴ ᱨᱮ, ᱠᱚᱢᱮᱱᱴ ᱥᱮᱠᱥᱚᱱ ᱨᱮ ᱠᱚᱢᱮᱱᱴ ᱛᱟᱵᱚᱱ ᱯᱮ, ᱡᱮ ᱜᱩᱨᱩ ᱵᱟᱵᱟ ᱵᱟᱲᱟᱭ ᱦᱚᱪᱚᱭ ᱛᱟᱵᱚᱱ ᱯᱮ ᱡᱮ ᱱᱚᱣᱟ ᱨᱮᱱᱟᱜ ᱵᱩᱴᱟᱹ ᱡᱩᱫᱤ ᱟᱯᱮ ᱴᱷᱮᱱ ᱟᱨᱦᱚᱸ ᱱᱟᱯᱟᱭ ᱪᱮᱦᱨᱟ ᱨᱮᱱᱟᱜ ᱛᱮᱞᱟ ᱢᱮᱱᱟᱜ ᱠᱷᱟᱱ, ᱦᱮᱸ, ᱢᱟ ᱛᱟᱦᱚᱞᱮ ᱛᱮᱦᱮᱧᱟᱜ ᱠᱩᱠᱞᱤ ᱨᱚᱯᱚᱲ ᱟᱠᱷᱲᱟ ᱥᱮ ᱱᱚᱣᱟ ᱱᱚᱰᱮ ᱜᱮ ᱢᱩᱪᱟᱹᱫ ᱦᱩᱭᱩᱜ ᱠᱟᱱᱟ᱾ ᱥᱟᱱᱟᱢ ᱠᱚᱜᱮ ᱢᱟ ᱛᱟᱦᱚᱞᱮ ᱡᱚᱦᱟᱨ, ᱥᱟᱶᱛᱮ ᱦᱮᱸ, ᱢᱟ ᱡᱚᱦᱟᱨ, ᱡᱚᱦᱟᱨ᱾